ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ᱾ ᱥᱮᱨᱮᱧ ᱨᱮᱫᱚ ᱢᱩᱜᱽᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱜᱽᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱮ ᱯᱮ ᱜᱚᱴᱟᱝ ᱫᱤᱥᱚᱢ ᱥᱟᱸᱜᱷᱟᱨ ᱢᱩᱪᱟᱹᱫ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱩᱣᱟᱹᱲᱚᱜ ᱠᱟᱱᱟ᱾ ᱥᱟᱸᱜᱷᱟᱨ ᱚᱠᱛᱮ ᱢᱤᱫ ᱪᱮᱛᱟᱱ ᱛᱷᱚᱠ ᱨᱮᱭᱟᱜ ᱫᱩᱯᱲᱩᱵ ᱨᱮ ᱵᱷᱟᱨᱚᱛ ᱟᱨ ᱠᱨᱳᱭᱮᱥᱤᱭᱟ ᱢᱩᱫᱽᱨᱮ ᱥᱟᱹᱜᱟᱹᱭ ᱵᱟᱲᱦᱟᱣ ᱞᱟᱹᱜᱤᱫ ᱛᱮ ᱦᱟᱯᱮᱱ ᱠᱳᱣᱥᱚᱞᱜᱚᱛᱚ ᱜᱚᱲᱚ ᱥᱚᱯᱚᱦᱚᱫ ᱠᱷᱮᱛᱨᱚ ᱛᱮᱭᱟᱨ ᱨᱟᱠᱟᱵᱚᱜᱼᱟ᱾ ᱥᱟᱸᱜᱷᱟᱨ ᱚᱠᱛᱮ ᱢᱟᱨᱟᱝ ᱢᱚᱱᱛᱨᱤ ᱵᱟᱱᱚᱥᱠᱤ ᱰᱚᱵᱷᱚᱨᱤ ᱨᱮ ᱠᱨᱳᱭᱮᱥᱤᱭᱟ ᱨᱮᱱ ᱢᱟᱨᱟᱝ ᱢᱚᱱᱛᱨᱤ ᱟᱱᱫᱨᱮᱡ ᱯᱞᱮᱱᱠᱳᱵᱷᱤᱪ ᱥᱟᱶᱛᱮ ᱢᱟᱲᱛᱮ ᱛᱷᱚᱠ ᱨᱮ ᱜᱟᱯᱟᱞᱢᱟᱨᱟᱣ ᱛᱟᱭᱚᱢ ᱢᱤᱫ ᱡᱩᱜᱩᱫ ᱯᱨᱮᱥ ᱩᱪᱷᱟᱹᱱ ᱨᱮ ᱡᱮᱜᱮᱛ ᱥᱩᱞᱩᱠ, ᱜᱚᱱᱚᱛᱟᱱᱛᱨᱤᱠ ᱢᱩᱞᱞᱚᱵᱳᱫᱷ, ᱵᱮᱵᱽᱥᱟ ᱵᱟᱹᱱᱤᱡᱽ, ᱯᱨᱚᱡᱩᱠᱛᱤ ᱥᱟᱶᱛᱮ ᱞᱟᱠᱪᱟᱨ ᱠᱷᱮᱛᱨᱚ ᱨᱮ ᱜᱚᱲᱚ ᱥᱚᱯᱚᱦᱚᱫ ᱵᱟᱲᱦᱟᱣ ᱞᱟᱹᱜᱤᱫ ᱠᱤᱱ ᱮᱠᱨᱟᱲ ᱟᱠᱟᱱᱟ᱾ ᱢᱟᱱᱚᱛᱟᱱ ᱢᱳᱫᱤ ᱡᱟᱦᱟᱸ ᱞᱮᱠᱟᱱ ᱛᱩᱯᱩᱫ ᱛᱟᱯᱟᱢ ᱟᱨ ᱵᱟᱝ ᱮᱯᱮᱨᱦᱮᱸᱰᱮᱡ ᱨᱮ ᱥᱩᱞᱩᱠ ᱱᱟᱹᱨᱟᱹᱭ ᱵᱟᱹᱡᱟᱹᱭ ᱫᱚᱦᱚ ᱯᱟᱦᱴᱟ ᱥᱚᱣᱟᱞ ᱮᱢ ᱛᱟᱭᱚᱢ ᱞᱟᱹᱭ ᱠᱟᱫᱟᱭ, ᱤᱭᱩᱨᱳᱯ ᱟᱨ ᱵᱟᱝ ᱮᱥᱤᱭᱟ ᱞᱟᱹᱲᱦᱟᱹᱭ ᱠᱟᱛᱮ ᱡᱟᱦᱟᱱ ᱟᱱᱟᱴ ᱥᱚᱞᱦᱮ ᱨᱮᱭᱟᱜ ᱰᱟᱦᱟᱨ ᱵᱟᱝ ᱯᱟᱸᱡᱟ ᱧᱟᱢᱚᱜᱼᱟ᱾ ᱜᱟᱯᱟᱞᱢᱟᱨᱟᱣ ᱟᱨ ᱠᱩᱴᱱᱤᱛᱤ ᱜᱮ ᱱᱚᱣᱟ ᱨᱮᱭᱟᱜ ᱢᱟᱨᱟᱝ ᱰᱟᱦᱟᱨ ᱫᱚ᱾ ᱩᱛᱛᱚᱨ ᱤᱨᱟᱱ ᱠᱷᱚᱱᱟᱜ 110 ᱡᱚᱱᱟ ᱵᱷᱟᱨᱚᱛᱤᱭᱚ ᱯᱟᱹᱴᱷᱩᱣᱟᱹ ᱟᱛᱮ ᱱᱟᱣᱟ ᱫᱤᱞᱞᱤ ᱛᱮ ᱵᱷᱳᱨ ᱧᱤᱫᱟᱹ ᱚᱠᱛᱮ ᱢᱤᱫᱴᱟᱝ ᱩᱰᱟᱹᱱ ᱥᱮᱴᱮᱨ ᱟᱠᱟᱱᱟ᱾ ᱤᱡᱽᱨᱟᱭᱮᱞ ᱤᱨᱟᱱ ᱢᱩᱫᱽᱨᱮ ᱛᱩᱯᱩᱫ ᱛᱟᱯᱟᱢ ᱟᱦᱣᱟᱞ ᱨᱮ ᱱᱟᱜᱟᱨᱤᱭᱟᱹ ᱠᱚ ᱫᱤᱥᱚᱢ ᱛᱮ ᱨᱩᱣᱟᱹᱲ ᱟᱹᱜᱩ ᱞᱟᱹᱜᱤᱫ ᱚᱯᱟᱨᱮᱥᱚᱱ ᱥᱤᱱᱫᱷᱩ ᱯᱟᱱᱛᱷᱟ ᱟᱣᱛᱟᱨᱮ ᱯᱳᱭᱞᱳ ᱠᱷᱮᱯ ᱨᱮ ᱱᱩᱠᱩ ᱵᱷᱟᱨᱚᱛᱤᱭᱚ ᱯᱟᱹᱴᱷᱩᱣᱟᱹ ᱠᱚ ᱟᱨᱢᱮᱱᱤᱭᱟ ᱦᱚᱨᱛᱮ ᱵᱷᱟᱨᱚᱛ ᱛᱮᱠᱚ ᱨᱩᱣᱟᱹᱲ ᱟᱹᱜᱩ ᱟᱠᱟᱫ ᱠᱚᱣᱟ᱾ ᱵᱤᱫᱮᱥ ᱯᱨᱚᱛᱤᱢᱚᱱᱛᱨᱤ ᱠᱤᱨᱛᱤᱵᱚᱨᱫᱷᱚᱱ ᱥᱤᱝ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ, ᱤᱨᱟᱱ ᱠᱷᱚᱱᱟᱜ ᱱᱮ ᱦᱟᱹᱵᱤᱡ ᱛᱮ 350 ᱡᱚᱱᱟ ᱵᱷᱟᱨᱚᱛᱤᱭᱚ ᱱᱟᱜᱟᱨᱤᱭᱟᱹ ᱫᱤᱥᱚᱢ ᱛᱮ ᱨᱩᱣᱟᱹᱲᱚᱜ ᱞᱟᱹᱜᱤᱫ ᱥᱚᱨᱠᱟᱨ ᱴᱷᱮᱱ ᱠᱚ ᱱᱮᱦᱚᱨ ᱟᱠᱟᱱᱟ᱾ ᱩᱱᱤ ᱫᱚ ᱟᱨᱦᱚᱸᱭ ᱢᱮᱱ ᱟᱠᱟᱫᱟ, ᱟᱨᱦᱚᱸ ᱢᱤᱫᱴᱟᱝ ᱩᱰᱟᱹᱱ ᱟᱴᱚᱠ ᱢᱮᱱᱟᱜ ᱠᱚ ᱵᱷᱟᱨᱚᱛᱤᱭᱚ ᱠᱚ ᱨᱩᱣᱟᱹᱲ ᱟᱹᱜᱩ ᱞᱟᱹᱜᱤᱫ ᱛᱩᱨᱠᱢᱮᱱᱤᱥᱛᱟᱱ ᱮ ᱢᱚᱦᱰᱟᱣ ᱟᱠᱟᱱᱟ᱾ ᱱᱚᱛᱮ ᱤᱡᱽᱨᱟᱭᱮᱞ ᱤᱨᱟᱱ ᱢᱩᱫᱽᱨᱮ ᱛᱩᱯᱩᱫ ᱛᱟᱯᱟᱢ ᱫᱚ ᱟᱨᱦᱚᱸ ᱠᱟᱡᱟᱠᱚᱜ ᱠᱟᱱᱟ᱾ ᱤᱡᱽᱨᱟᱭᱮᱞᱤ ᱵᱟᱦᱤᱱᱤ ᱤᱨᱟᱱ ᱨᱮᱭᱟᱜ ᱡᱩᱫᱟᱹ ᱡᱩᱫᱟᱹ ᱮᱞᱟᱠᱟ ᱨᱮ ᱯᱮ ᱫᱚᱯᱷᱟ ᱩᱰᱟᱹᱱ ᱡᱟᱨᱯᱟᱭ ᱪᱟᱞᱟᱣ ᱟᱠᱟᱫᱟ᱾ ᱤᱨᱟᱱ ᱨᱮᱱ ᱥᱟᱥᱚᱱ ᱛᱟᱹᱨᱤ ᱥᱟᱶᱛᱮ ᱢᱟᱱᱣᱟ ᱟᱹᱭᱫᱟᱹᱨ ᱜᱩᱴ ᱠᱚ ᱟᱭᱢᱟᱹᱱ ᱮᱫᱟ, ᱞᱟᱹᱲᱦᱟᱹᱭ ᱮᱦᱚᱵ ᱠᱟᱛᱮ ᱛᱮᱦᱮᱧ ᱦᱟᱹᱵᱤᱡ ᱛᱮ 585 ᱡᱚᱱᱟ ᱠᱚ ᱜᱚᱡ ᱟᱠᱟᱱᱟ ᱟᱨ 1300 ᱠᱷᱚᱱᱟᱜ ᱡᱟᱹᱥᱛᱤ ᱦᱚᱲ ᱠᱚ ᱜᱷᱟᱹᱞ ᱟᱠᱟᱱᱟ᱾ ᱢᱟᱨᱠᱤᱱ ᱯᱨᱮᱥᱤᱰᱮᱱᱴ ᱰᱳᱱᱟᱞᱰ ᱴᱨᱟᱢᱯ ᱞᱟᱹᱭ ᱠᱟᱫᱟᱭ, ᱤᱨᱟᱱ ᱱᱤᱥᱚᱨᱛᱚ ᱵᱷᱟᱵᱽᱛᱮ ᱟᱯᱱᱟᱨ ᱛᱮ ᱥᱚᱢᱯᱟᱣ ᱦᱩᱭᱩᱜ ᱛᱟᱭᱟ᱾ ᱤᱨᱟᱱᱟᱜ ᱱᱮᱦᱚᱨ ᱞᱮᱠᱟᱛᱮ ᱨᱟᱥᱴᱨᱚ ᱥᱚᱝᱜᱷᱚ ᱱᱤᱨᱟᱯᱚᱛᱛᱟ ᱯᱚᱨᱤᱥᱚᱫ ᱜᱟᱯᱟ ᱱᱤᱭᱩ ᱤᱭᱚᱨᱠ ᱨᱮ ᱤᱨᱟᱱ ᱞᱟᱹᱭᱛᱮ ᱢᱤᱫ ᱡᱚᱨᱩᱨᱤ ᱫᱩᱯᱲᱩᱵ ᱮ ᱥᱟᱯᱲᱟᱣ ᱟᱠᱟᱫᱟ᱾ ᱯᱟᱠᱤᱥᱛᱟᱱ, ᱪᱤᱱ ᱟᱨ ᱨᱟᱥᱤᱭᱟ ᱱᱚᱣᱟ ᱠᱟᱛᱷᱟ ᱨᱮ ᱥᱟᱭ ᱠᱚ ᱮᱢ ᱟᱠᱟᱫᱟ᱾ ᱤᱡᱨᱟᱭᱮᱞ ᱟᱨ ᱤᱨᱟᱱ ᱢᱩᱫᱽᱨᱮ ᱞᱮᱛᱟᱲ ᱮᱯᱮᱨᱦᱮᱸᱰᱮᱡ ᱛᱚᱸᱜᱮ ᱛᱟᱦᱮᱱ ᱚᱠᱛᱚ ᱜᱮ ᱫᱩᱜ ᱫᱟᱨᱟᱢ ᱥᱩᱛᱨᱮᱛ ᱨᱟᱡᱮᱥ ᱠᱩᱢᱟᱨ ᱥᱤᱝ ᱤᱡᱨᱟᱭᱮᱞ ᱨᱮᱱ ᱫᱩᱜ ᱫᱟᱨᱟᱢ ᱢᱚᱱᱛᱨᱚᱠ ᱫᱤᱥ ᱦᱩᱫᱤᱥ ᱮᱢᱚᱜᱤᱡ ᱢᱮᱡᱚᱨ ᱡᱮᱱᱟᱨᱮᱞ ᱟᱢᱤᱨ ᱵᱟᱨᱟᱢ ᱥᱟᱶᱛᱮ ᱴᱮᱞᱤᱯᱷᱳᱱ ᱛᱮ ᱨᱚᱯᱚᱲ ᱟᱠᱟᱱᱟ᱾ ᱥᱳᱥᱟᱞ ᱢᱤᱰᱤᱭᱟ ᱨᱮ ᱢᱤᱫ ᱯᱳᱥᱴ ᱛᱟᱞᱟᱛᱮ ᱫᱩᱜ ᱫᱟᱨᱟᱢ ᱢᱚᱱᱛᱨᱚᱠ ᱞᱟᱹᱭ ᱠᱟᱫᱟᱭ, ᱵᱟᱱᱟᱨ ᱫᱤᱥᱚᱢ ᱨᱮᱱ ᱞᱤᱰᱟᱨ ᱜᱮ ᱯᱚᱪᱷᱤᱢ ᱮᱥᱤᱭᱟ ᱨᱮᱭᱟᱜ ᱦᱟᱞᱚᱛ ᱞᱟᱹᱭ ᱛᱮᱠᱤᱱ ᱜᱟᱞᱢᱟᱨᱟᱣ ᱟᱠᱟᱫᱟ᱾ ᱯᱟᱨᱚᱢᱮᱱ ᱥᱩᱠᱩᱞᱵᱟᱨ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱡᱨᱟᱭᱮᱞ ᱨᱮᱱ ᱢᱟᱨᱟᱝ ᱢᱚᱱᱛᱨᱤ ᱵᱮᱧᱡᱟᱢᱤᱱ ᱱᱮᱛᱟᱱᱭᱟᱦᱩ ᱥᱟᱶ ᱛᱮᱦᱚᱸᱭ ᱨᱚᱯᱚᱲ ᱟᱠᱟᱱᱟ᱾ ᱤᱡᱨᱟᱭᱮᱞ ᱟᱨ ᱤᱨᱟᱱ ᱢᱩᱫᱽᱨᱮ ᱛᱚᱯᱚᱫ ᱛᱟᱯᱟᱢ ᱦᱟᱞᱚ ᱵᱤᱜᱚᱛ ᱨᱟᱲᱮᱡ ᱞᱟᱹᱜᱤᱫ ᱛᱮ ᱨᱟᱥᱤᱭᱟ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱛᱮᱥᱟᱨ ᱯᱟᱦᱴᱟ ᱞᱮᱠᱟᱛᱮ ᱛᱟᱦᱮᱸ ᱨᱮᱭᱟᱜ ᱯᱨᱚᱥᱛᱟᱵ ᱮ ᱮᱢ ᱟᱠᱟᱫᱟ᱾ ᱥᱮᱱᱴ ᱯᱤᱴᱟᱨᱥᱵᱟᱨᱜᱽ ᱨᱮ ᱡᱮᱜᱮᱛᱟᱹᱨᱤ ᱡᱚᱢᱮᱞᱟᱭ ᱛᱟᱞᱟ ᱛᱮᱜᱮ ᱢᱤᱫ ᱜᱳᱞ ᱴᱮᱵᱤᱞ ᱫᱩᱯᱲᱩᱵ ᱨᱮ ᱯᱩᱛᱤᱱ ᱮ ᱞᱟᱹᱭ ᱠᱟᱫᱟ, ᱛᱮᱦᱨᱟᱱ ᱨᱮᱭᱟᱜ ᱯᱟᱨᱚᱢᱟᱱᱚᱵᱤᱠ ᱯᱟᱱᱛᱷᱟ ᱡᱟᱛᱮ ᱱᱟᱭ ᱱᱟᱯᱟᱭ ᱛᱮ ᱦᱩᱭ ᱥᱟᱹᱜᱩᱱᱚᱜ ᱢᱟ, ᱥᱟᱶᱛᱮ ᱫᱤᱥ ᱦᱩᱫᱤᱥ ᱮᱢᱚᱜᱤᱡ ᱢᱮᱡᱚᱨ ᱡᱮᱱᱟᱨᱮᱞ ᱟᱢᱤᱨ ᱵᱟᱨᱟᱢ ᱥᱟᱶᱛᱮ ᱴᱮᱞᱤᱯᱷᱳᱱ ᱛᱮ ᱨᱚᱯᱚᱲ ᱟᱠᱟᱱᱟ᱾ ᱥᱳᱥᱟᱞ ᱢᱤᱰᱤᱭᱟ ᱨᱮ ᱢᱤᱫ ᱯᱳᱥᱴ ᱛᱟᱞᱟᱛᱮ ᱫᱩᱜ ᱫᱟᱨᱟᱢ ᱢᱚᱱᱛᱨᱚᱠ ᱞᱟᱹᱭ ᱠᱟᱫᱟᱭ, ᱵᱟᱱᱟᱨ ᱫᱤᱥᱚᱢ ᱨᱮᱱ ᱞᱤᱰᱟᱨ ᱜᱮ ᱯᱚᱪᱷᱤᱢ ᱮᱥᱤᱭᱟ ᱨᱮᱭᱟᱜ ᱦᱟᱞᱚᱛ ᱞᱟᱹᱭ ᱛᱮᱠᱤᱱ ᱜᱟᱞᱢᱟᱨᱟᱣ ᱟᱠᱟᱫᱟ᱾ ᱯᱟᱨᱚᱢᱮᱱ ᱥᱩᱠᱩᱞᱵᱟᱨ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱡᱨᱟᱭᱮᱞ ᱨᱮᱱ ᱢᱟᱨᱟᱝ ᱢᱚᱱᱛᱨᱤ ᱵᱮᱧᱡᱟᱢᱤᱱ ᱱᱮᱛᱟᱱᱭᱟᱦᱩ ᱥᱟᱶ ᱛᱮᱦᱚᱸᱭ ᱨᱚᱯᱚᱲ ᱟᱠᱟᱱᱟ᱾ ᱤᱡᱨᱟᱭᱮᱞ ᱟᱨ ᱤᱨᱟᱱ ᱢᱩᱫᱽᱨᱮ ᱛᱚᱯᱚᱫ ᱛᱟᱯᱟᱢ ᱦᱟᱞᱚ ᱵᱤᱜᱚᱛ ᱨᱟᱲᱮᱡ ᱞᱟᱹᱜᱤᱫ ᱛᱮ ᱨᱟᱥᱤᱭᱟ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱛᱮᱥᱟᱨ ᱯᱟᱦᱴᱟ ᱞᱮᱠᱟᱛᱮ ᱛᱟᱦᱮᱸ ᱨᱮᱭᱟᱜ ᱯᱨᱚᱥᱛᱟᱵ ᱮ ᱮᱢ ᱟᱠᱟᱫᱟ᱾ ᱥᱮᱱᱴ ᱯᱤᱴᱟᱨᱥᱵᱟᱨᱜᱽ ᱨᱮ ᱡᱮᱜᱮᱛᱟᱹᱨᱤ ᱡᱚᱢᱮᱞᱟᱭ ᱛᱟᱞᱟ ᱛᱮᱜᱮ ᱢᱤᱫ ᱜᱳᱞ ᱴᱮᱵᱤᱞ ᱫᱩᱯᱲᱩᱵ ᱨᱮ ᱯᱩᱛᱤᱱ ᱮ ᱞᱟᱹᱭ ᱠᱟᱫᱟ, ᱛᱮᱦᱨᱟᱱ ᱨᱮᱭᱟᱜ ᱯᱟᱨᱚᱢᱟᱱᱚᱵᱤᱠ ᱯᱟᱱᱛᱷᱟ ᱡᱟᱛᱮ ᱱᱟᱭ ᱱᱟᱯᱟᱭ ᱛᱮ ᱦᱩᱭ ᱥᱟᱹᱜᱩᱱᱚᱜ ᱢᱟ, ᱥᱟᱶᱛᱮ ᱫᱤᱥ ᱦᱩᱫᱤᱥ ᱮᱢᱚᱜᱤᱡ ᱢᱮᱡᱚᱨ ᱡᱮᱱᱟᱨᱮᱞ ᱟᱢᱤᱨ ᱵᱟᱨᱟᱢ ᱥᱟᱶᱛᱮ ᱴᱮᱞᱤᱯᱷᱳᱱ ᱛᱮ ᱨᱚᱯᱚᱲ ᱟᱠᱟᱱᱟ᱾ ᱥᱳᱥᱟᱞ ᱢᱤᱰᱤᱭᱟ ᱨᱮ ᱢᱤᱫ ᱯᱳᱥᱴ ᱛᱟᱞᱟᱛᱮ ᱫᱩᱜ ᱫᱟᱨᱟᱢ ᱢᱚᱱᱛᱨᱚᱠ ᱞᱟᱹᱭ ᱠᱟᱫᱟᱭ, ᱵᱟᱱᱟᱨ ᱫᱤᱥᱚᱢ ᱨᱮᱱ ᱞᱤᱰᱟᱨ ᱜᱮ ᱯᱚᱪᱷᱤᱢ ᱮᱥᱤᱭᱟ ᱨᱮᱭᱟᱜ ᱦᱟᱞᱚᱛ ᱞᱟᱹᱭ ᱛᱮᱠᱤᱱ ᱜᱟᱞᱢᱟᱨᱟᱣ ᱟᱠᱟᱫᱟ᱾ ᱯᱟᱨᱚᱢᱮᱱ ᱥᱩᱠᱩᱞᱵᱟᱨ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱡᱨᱟᱭᱮᱞ ᱨᱮᱱ ᱢᱟᱨᱟᱝ ᱢᱚᱱᱛᱨᱤ ᱵᱮᱧᱡᱟᱢᱤᱱ ᱱᱮᱛᱟᱱᱭᱟᱦᱩ ᱥᱟᱶ ᱛᱮᱦᱚᱸᱭ ᱨᱚᱯᱚᱲ ᱟᱠᱟᱱᱟ᱾ ᱤᱡᱨᱟᱭᱮᱞ ᱟᱨ ᱤᱨᱟᱱ ᱢᱩᱫᱽᱨᱮ ᱛᱚᱯᱚᱫ ᱛᱟᱯᱟᱢ ᱦᱟᱞᱚ ᱵᱤᱜᱚᱛ ᱨᱟᱲᱮᱡ ᱞᱟᱹᱜᱤᱫ ᱛᱮ ᱨᱟᱥᱤᱭᱟ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱛᱮᱥᱟᱨ ᱯᱟᱦᱴᱟ ᱞᱮᱠᱟᱛᱮ ᱛᱟᱦᱮᱸ ᱨᱮᱭᱟᱜ ᱯᱨᱚᱥᱛᱟᱵ ᱮ ᱮᱢ ᱟᱠᱟᱫᱟ᱾ ᱥᱮᱱᱴ ᱯᱤᱴᱟᱨᱥᱵᱟᱨᱜᱽ ᱨᱮ ᱡᱮᱜᱮᱛᱟᱹᱨᱤ ᱡᱚᱢᱮᱞᱟᱭ ᱛᱟᱞᱟ ᱛᱮᱜᱮ ᱢᱤᱫ ᱜᱳᱞ ᱴᱮᱵᱤᱞ ᱫᱩᱯᱲᱩᱵ ᱨᱮ ᱯᱩᱛᱤᱱ ᱮ ᱞᱟᱹᱭ ᱠᱟᱫᱟ, ᱛᱮᱦᱨᱟᱱ ᱨᱮᱭᱟᱜ ᱯᱟᱨᱚᱢᱟᱱᱚᱵᱤᱠ ᱯᱟᱱᱛᱷᱟ ᱡᱟᱛᱮ ᱱᱟᱭ ᱱᱟᱯᱟᱭ ᱛᱮ ᱦᱩᱭ ᱥᱟᱹᱜᱩᱱᱚᱜ ᱢᱟ, ᱥᱟᱶᱛᱮ ᱫᱤᱥ ᱦᱩᱫᱤᱥ ᱮᱢᱚᱜᱤᱡ ᱢᱮᱡᱚᱨ ᱡᱮᱱᱟᱨᱮᱞ ᱟᱢᱤᱨ ᱵᱟᱨᱟᱢ ᱥᱟᱶᱛᱮ ᱴᱮᱞᱤᱯᱷᱳᱱ ᱛᱮ ᱨᱚᱯᱚᱲ ᱟᱠᱟᱱᱟ᱾ ᱥᱳᱥᱟᱞ ᱢᱤᱰᱤᱭᱟ ᱨᱮ ᱢᱤᱫ ᱯᱳᱥᱴ ᱛᱟᱞᱟᱛᱮ ᱫᱩᱜ ᱫᱟᱨᱟᱢ ᱢᱚᱱᱛᱨᱚᱠ ᱞᱟᱹᱭ ᱠᱟᱫᱟᱭ, ᱵᱟᱱᱟᱨ ᱫᱤᱥᱚᱢ ᱨᱮᱱ ᱞᱤᱰᱟᱨ ᱜᱮ ᱯᱚᱪᱷᱤᱢ ᱮᱥᱤᱭᱟ ᱨᱮᱭᱟᱜ ᱦᱟᱞᱚᱛ ᱞᱟᱹᱭ ᱛᱮᱠᱤᱱ ᱜᱟᱞᱢᱟᱨᱟᱣ ᱟᱠᱟᱫᱟ᱾ ᱯᱟᱨᱚᱢᱮᱱ ᱥᱩᱠᱩᱞᱵᱟᱨ ᱦᱤᱞᱳᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱡᱨᱟᱭᱮᱞ ᱨᱮᱱ ᱢᱟᱨᱟᱝ ᱢᱚᱱᱛᱨᱤ ᱵᱮᱧᱡᱟᱢᱤᱱ ᱱᱮᱛᱟᱱᱭᱟᱦᱩ ᱥᱟᱶ ᱛᱮᱦᱚᱸᱭ ᱨᱚᱯᱚᱲ ᱟᱠᱟᱱᱟ᱾ ᱤᱡᱨᱟᱭᱮᱞ ᱟᱨ ᱤᱨᱟᱱ ᱢᱩᱫᱽᱨᱮ ᱛᱚᱯᱚᱫ ᱛᱟᱯᱟᱢ ᱦᱟᱞᱚ ᱵᱤᱜᱚᱛ ᱨᱟᱲᱮᱡ ᱞᱟᱹᱜᱤᱫ ᱛᱮ ᱨᱟᱥᱤᱭᱟ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱛᱮᱥᱟᱨ ᱯᱟᱦᱴᱟ ᱞᱮᱠᱟᱛᱮ ᱛᱟᱦᱮᱸ ᱨᱮᱭᱟᱜ ᱯᱨᱚᱥᱛᱟᱵ ᱮ ᱮᱢ ᱟᱠᱟᱫᱟ᱾ ᱥᱮᱱᱴ ᱯᱤᱴᱟᱨᱥᱵᱟᱨᱜᱽ ᱨᱮ ᱡᱮᱜᱮᱛᱟᱹᱨᱤ ᱡᱚᱢᱮᱞᱟᱭ ᱛᱟᱞᱟ ᱛᱮᱜᱮ ᱢᱤᱫ ᱜᱳᱞ ᱴᱮᱵᱤᱞ ᱫᱩᱯᱲᱩᱵ ᱨᱮ ᱯᱩᱛᱤᱱ ᱮ ᱞᱟᱹᱭ ᱠᱟᱫᱟ, ᱛᱮᱦᱨᱟᱱ ᱨᱮᱭᱟᱜ ᱯᱟᱨᱚᱢᱟᱱᱚᱵᱤᱠ ᱯᱟᱱᱛᱷᱟ ᱡᱟᱛᱮ ᱱᱟᱭ ᱱᱟᱯᱟᱭ ᱛᱮ ᱦᱩᱭ ᱥᱟᱹᱜᱩᱱᱚᱜ ᱢᱟ, ᱥᱟᱶᱛᱮ ᱠᱟᱹᱣᱰᱤᱭᱟᱹᱨᱤ ᱥᱮᱫ ᱛᱮ ᱥᱟᱱᱛᱟᱲ ᱠᱚᱣᱟᱜ ᱦᱩᱵᱤᱜᱚᱛ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱤᱱᱟᱹ ᱵᱟᱨ ᱦᱚᱲ ᱢᱟᱹᱱᱟᱱ ᱯᱮᱲᱟ ᱠᱤᱱ᱾ ᱵᱟᱱᱟ ᱦᱚᱲ ᱜᱮ ᱧᱩᱢ ᱩᱨᱩᱢ ᱥᱚᱢᱟᱡᱽ ᱠᱟᱹᱢᱤᱭᱟᱹ ᱠᱟᱱᱟ ᱠᱤᱱ᱾ ᱢᱤᱫ ᱦᱚᱲ ᱫᱚ ᱠᱟᱱᱟᱭ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ᱾ ᱢᱟᱱᱚᱛᱟᱱ ᱦᱟᱸᱥᱫᱟ ᱜᱚᱢᱠᱮ ᱫᱚ ᱚᱞ ᱤᱱᱰᱤᱭᱟ ᱥᱟᱱᱛᱟᱲ ᱥᱮᱢᱞᱮᱫ ᱨᱮᱱ ᱥᱮᱠᱨᱮᱴᱟᱨᱤ ᱡᱮᱱᱟᱨᱮᱞ ᱠᱟᱱᱟᱭ᱾ ᱤᱱᱟᱹ ᱥᱟᱶᱛᱮ ᱟᱥᱮᱠᱟ ᱯᱚᱪᱷᱤᱢ ᱵᱟᱝᱞᱟ ᱯᱚᱱᱚᱛ ᱡᱟᱜᱟ ᱨᱮᱱ ᱡᱮᱱᱟᱨᱮᱞ ᱥᱮᱠᱨᱮᱴᱟᱨᱤ ᱦᱚᱸ ᱠᱟᱱᱟᱭ᱾ ᱥᱟᱶᱨᱮ ᱢᱮᱱᱟᱜ ᱟᱠᱟᱫᱮᱭᱟ ᱢᱟᱱᱚᱛᱟᱱ ᱥᱩᱠᱪᱟᱸᱫᱽ ᱥᱚᱨᱮᱱ᱾ ᱥᱩᱠᱪᱟᱸᱫᱽ ᱥᱚᱨᱮᱱ ᱦᱚᱸ ᱥᱚᱢᱟᱡᱽ ᱠᱟᱹᱢᱤᱭᱟᱹ ᱞᱮᱠᱟᱛᱮ ᱩᱯᱨᱩᱢ ᱢᱮᱱᱟᱜ ᱟᱠᱟᱫ ᱛᱟᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱡᱚᱜᱽ ᱯᱟᱨᱜᱟᱱᱟ ᱞᱮᱠᱟᱛᱮ ᱠᱟᱹᱢᱤᱭᱮᱫ ᱟᱭ᱾ ᱢᱟ ᱥᱮᱴᱮᱨ ᱟᱠᱟᱱ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ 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 ᱠᱟᱹᱣᱰᱤ ᱟᱹᱨᱤ ᱨᱮᱱᱟᱜ ᱠᱟᱛᱷᱟ, ᱟᱵᱚ ᱦᱚᱲ ᱦᱚᱯᱚᱱᱟᱜ ᱠᱟᱛᱷᱟ ᱟᱨ ᱱᱤᱛᱚᱜᱟᱜ ᱦᱩᱵᱤᱜᱚᱛ, ᱱᱤᱭᱟᱹ ᱠᱚ ᱞᱟᱹᱭ ᱞᱮᱠᱷᱟᱱ ᱜᱮ ᱯᱟᱹᱦᱤᱞ ᱥᱮᱱᱟᱜ ᱠᱟᱛᱷᱟ ᱱᱟᱥᱮᱱᱟᱜ ᱫᱤᱥᱟᱹ ᱡᱟᱹᱨᱩᱲᱟ᱾ ᱮᱛᱚᱦᱚᱵ ᱨᱮᱜᱮ ᱥᱩᱠᱪᱟᱸᱫᱽ ᱥᱚᱨᱮᱱ ᱜᱚᱢᱠᱮ, ᱱᱚᱣᱟ ᱞᱟᱹᱭ ᱛᱟᱵᱚᱱ ᱢᱮ ᱡᱮ ᱟᱵᱚ ᱦᱚᱲ ᱦᱚᱯᱚᱱ ᱠᱚᱣᱟᱜ ᱠᱟᱹᱣᱰᱤ ᱟᱹᱨᱤ ᱥᱮᱫ ᱛᱮ ᱦᱩᱵᱤᱜᱚᱛ ᱦᱟᱞᱚᱛ ᱚᱠᱟ ᱞᱮᱠᱟ ᱛᱟᱦᱮᱸ ᱠᱟᱱᱟ ᱥᱮᱫᱟᱭ, ᱡᱩᱫᱤ ᱱᱟᱥᱮᱱᱟᱜ ᱵᱚᱱ ᱩᱭᱦᱟᱹᱨ ᱧᱚᱜᱟ ᱛᱮᱦᱮᱧ᱾ ᱞᱟᱹᱭ ᱞᱮᱠᱷᱟᱱ ᱟᱵᱚ ᱛᱤᱥ ᱠᱷᱚᱱ ᱦᱟᱱᱮ ᱡᱮ ᱦᱤᱦᱤᱲᱤ ᱯᱤᱯᱤᱲᱤ ᱵᱚᱱ ᱡᱟᱱᱟᱢ ᱞᱮᱱ, ᱛᱚ ᱩᱱ ᱠᱷᱚᱱ ᱴᱩᱸᱰᱟᱝ ᱴᱩᱸᱰᱟᱝ ᱛᱮ ᱱᱚᱣᱟ ᱵᱷᱟᱨᱚᱛ ᱫᱤᱥᱚᱢ ᱨᱮᱱᱟᱝ ᱱᱟᱱᱟ ᱦᱩᱱᱟᱹᱨ ᱠᱚᱬ ᱨᱮᱵᱚᱱ ᱥᱮᱴᱮᱨ ᱟᱠᱟᱱᱟ᱾ ᱛᱚ ᱩᱱ ᱚᱠᱛᱚ ᱫᱚ ᱩᱱ ᱢᱤᱫ ᱨᱚᱠᱚᱢ ᱡᱤᱭᱚᱱ ᱦᱚᱨᱟ ᱛᱟᱦᱮᱸ ᱠᱟᱱᱟ, ᱞᱮ ᱞᱮᱸᱜᱮᱫ ᱵᱤᱨ ᱵᱩᱨᱩ ᱚᱛ ᱦᱟᱥᱟ ᱫᱷᱩᱲᱤ᱾ ᱛᱚ ᱚᱱᱟᱨᱮ ᱟᱹᱥᱩᱞᱚᱜ ᱨᱮᱱᱟᱜ, ᱪᱟᱥ ᱟᱵᱟᱫ ᱨᱮᱱᱟᱜ ᱩᱱ ᱫᱚ ᱟᱱᱟᱴ ᱵᱟᱝ ᱛᱟᱦᱮᱸ ᱠᱟᱱᱟ ᱢᱮᱱᱛᱮ ᱵᱚᱱ ᱵᱟᱰᱟᱭᱟ᱾ ᱟᱨ ᱟᱠᱚ ᱞᱮᱠᱟᱛᱮ ᱟᱵᱚᱨᱮᱱ ᱦᱚᱲ ᱦᱚᱯᱚᱱ ᱟᱛᱳ ᱰᱤᱦᱟᱹᱛ ᱛᱚᱞ ᱠᱟᱛᱮ ᱟᱛᱳ ᱨᱮᱱᱟᱜ ᱡᱟᱦᱟᱸ ᱢᱟᱹᱡᱷᱤ ᱯᱟᱨᱜᱟᱱᱟ, ᱱᱟᱭᱠᱮ, ᱜᱚᱰᱮᱛ, ᱡᱚᱜᱽ ᱢᱟᱹᱡᱷᱤ, ᱠᱩᱰᱟᱹᱢ ᱱᱟᱭᱠᱮ ᱮᱢᱟᱱ ᱠᱚ ᱟᱛᱮ ᱚᱱᱠᱟ ᱠᱟᱛᱮᱫ ᱢᱤᱫᱴᱟᱝ ᱥᱚᱥᱱᱚᱜ ᱠᱚ ᱵᱮᱱᱟᱣ ᱞᱟᱜᱼᱟ᱾ ᱩᱱ ᱚᱠᱛᱚ ᱫᱚ ᱢᱤᱫ ᱨᱚᱠᱚᱢ ᱡᱤᱭᱚᱱ ᱦᱚᱨᱟ ᱛᱟᱦᱮᱸ ᱠᱟᱱᱟ ᱯᱟᱹᱦᱤᱞ ᱨᱮᱱᱟᱜ᱾ ᱚᱱᱟ ᱚᱠᱛᱚ ᱫᱚ ᱞᱟᱹᱭ ᱞᱮᱠᱷᱟᱱ ᱫᱚ ᱡᱤᱥᱩ ᱠᱷᱨᱤᱥᱴᱚ ᱡᱟᱱᱟᱢ ᱨᱮᱱᱟᱜ 1500 ᱵᱚᱪᱷᱚᱨ ᱞᱟᱦᱟ ᱠᱷᱚᱱᱟᱜ ᱟᱵᱚᱣᱟᱜ ᱢᱤᱫᱴᱟᱝ ᱱᱟᱜᱟᱢ ᱧᱟᱢᱚᱜ ᱠᱟᱱᱟ᱾ ᱛᱚ ᱮᱱᱠᱷᱟᱱ ᱱᱩᱠᱩ ᱠᱚᱫᱚ ᱠᱚ ᱢᱮᱱᱟ ᱵᱟᱝᱢᱟ ᱟᱵᱚᱣᱟᱜ ᱡᱟᱱᱟᱢ ᱫᱚ ᱵᱷᱟᱨᱚᱛ ᱫᱤᱥᱚᱢ ᱨᱮ 60,000 ᱵᱚᱪᱷᱚᱨ ᱢᱟᱨᱮᱭᱟ᱾ ᱟᱫᱚ ᱩᱱᱟᱹᱜ ᱢᱟᱨᱮ ᱨᱮᱱᱟᱜ ᱱᱟᱜᱟᱢ ᱫᱚ ᱵᱟᱝᱵᱚᱱ ᱵᱟᱰᱟᱭᱟ᱾ ᱢᱮᱱᱠᱷᱟᱱ ᱛᱟᱭᱚᱢ ᱫᱟᱨᱟᱢ ᱛᱮ ᱚᱱᱮ ᱡᱮ 1500 ᱵᱚᱪᱷᱚᱨ ᱞᱟᱦᱟ, ᱡᱤᱥᱩ ᱠᱷᱨᱤᱥᱴᱚ ᱡᱟᱱᱟᱢ 1500 ᱵᱚᱪᱷᱚᱨ ᱞᱟᱦᱟ ᱵᱷᱟᱨᱚᱛ ᱫᱤᱥᱚᱢ ᱨᱮ ᱩᱛᱛᱚᱨ ᱯᱚᱪᱷᱤᱢ ᱱᱟᱠᱷᱟ ᱠᱷᱚᱱ ᱠᱚ ᱦᱮᱡ ᱥᱮᱴᱮᱨᱮᱱᱟ ᱱᱩᱠᱩ ᱟᱨᱡᱚ ᱠᱚ᱾ ᱦᱮᱡ ᱠᱟᱛᱮ ᱟᱵᱚᱣᱟᱜ ᱱᱚᱣᱟ ᱥᱟᱶᱛᱟ ᱥᱚᱸᱜᱮ, ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱥᱚᱸᱜᱮ ᱟᱹᱰᱤ ᱨᱚᱠᱚᱢᱟᱜ ᱛᱩᱯᱩᱫ ᱛᱟᱯᱟᱢ ᱦᱩᱭ ᱠᱟᱱᱟ᱾ ᱟᱨ ᱚᱱᱟ ᱛᱩᱯᱩᱫ ᱛᱟᱯᱟᱢ ᱠᱷᱟᱹᱛᱤᱨ ᱢᱤᱫ ᱠᱚᱬ ᱠᱷᱚᱱ ᱟᱨ ᱢᱤᱫ ᱠᱚᱬ, ᱵᱷᱟᱨᱚᱛ ᱫᱤᱥᱚᱢ ᱯᱚᱥᱪᱤᱢ ᱥᱮᱫ ᱠᱷᱚᱱ ᱱᱚᱣᱟ ᱯᱩᱨᱩᱵ ᱯᱟᱦᱴᱟ ᱱᱚᱝᱠᱟ ᱵᱚᱱ ᱪᱷᱩᱲᱭᱟᱹᱣ ᱦᱮᱡ ᱟᱠᱟᱱᱟ᱾ ᱚᱱᱟ ᱪᱷᱩᱲᱭᱟᱹᱣ ᱛᱟᱞᱟᱨᱮ ᱚᱛ ᱦᱟᱥᱟ ᱪᱮᱛᱟᱱ ᱨᱮᱜᱮ ᱟᱵᱚᱣᱟᱜ ᱰᱤ ᱰᱤᱦᱟᱹᱛ ᱛᱟᱦᱮᱸ ᱠᱟᱱᱟ, ᱪᱟᱥ ᱟᱵᱟᱫ ᱪᱮᱛᱟᱱ ᱨᱮᱜᱮ ᱡᱤᱭᱚᱱ ᱦᱚᱨᱟ ᱛᱟᱦᱮᱸ ᱠᱟᱱᱟ᱾ ᱚᱱᱟ ᱥᱚᱸᱜᱮ ᱥᱚᱸᱜᱮ ᱛᱮᱵᱚᱱ ᱧᱮᱞᱟ ᱡᱮ ᱱᱚᱜᱼᱚᱭ ᱥᱚᱢᱟᱡᱽ ᱜᱚᱲᱟ ᱥᱟᱶᱛᱮ ᱵᱤᱵᱷᱤᱱᱱᱚ ᱡᱚᱢᱤᱫᱟᱨ ᱠᱚ ᱦᱮᱡ ᱟᱠᱟᱱᱟ, ᱨᱟᱡᱟ ᱠᱚ ᱦᱮᱡ ᱟᱠᱟᱱᱟ, ᱵᱤᱫᱮᱥᱤ ᱨᱟᱡᱟ ᱠᱚ ᱦᱮᱡ ᱟᱠᱟᱱᱟ, ᱤᱝᱨᱮᱡᱽ ᱠᱚ ᱦᱮᱡ ᱟᱠᱟᱱᱟ᱾ ᱛᱚ ᱵᱤᱵᱷᱤᱱᱱᱚ ᱡᱩᱜᱽ ᱨᱮ ᱟᱵᱚᱣᱟᱜ ᱦᱟᱥᱟ ᱫᱷᱩᱲᱤ ᱤᱫᱤ ᱠᱟᱛᱮ ᱱᱟᱱᱟ ᱦᱩᱱᱟᱹᱨ ᱟᱹᱱ ᱟᱹᱨᱤ ᱠᱚ ᱵᱮᱱᱟᱣ ᱟᱠᱟᱫᱼᱟ᱾ ᱟᱨ ᱚᱱᱟ ᱟᱹᱱ ᱟᱹᱨᱤ ᱛᱟᱞᱟᱨᱮ ᱟᱵᱚ ᱢᱤᱫ ᱠᱚᱬ ᱠᱷᱚᱱ ᱟᱨ ᱢᱤᱫ ᱠᱚᱬ ᱚᱠᱟ ᱚᱠᱛᱚ ᱫᱚ ᱫᱟᱹᱲ ᱦᱩᱭ ᱟᱠᱟᱱᱟ ᱟᱨ ᱚᱠᱟ ᱚᱠᱛᱚ ᱫᱚ ᱴᱷᱟᱭ ᱛᱷᱤᱛᱤ ᱦᱚᱸ ᱛᱟᱦᱮᱸ ᱠᱟᱱ ᱜᱮᱭᱟ᱾ ᱟᱵᱚ ᱡᱮ ᱱᱚᱜᱼᱚᱭ ᱟᱵᱚᱣᱟᱜ ᱵᱤᱱᱛᱤ ᱵᱟᱠᱷᱮᱲ ᱠᱚᱨᱮ ᱡᱟᱦᱟᱸ ᱪᱟᱹᱭ ᱜᱟᱲ, ᱪᱟᱢᱯᱟ ᱜᱟᱲ ᱠᱚᱨᱮᱱᱟᱜ ᱠᱟᱛᱷᱟ ᱠᱚᱵᱚᱱ ᱟᱸᱡᱚᱢ ᱟᱠᱟᱫ, ᱟᱨ ᱮᱴᱟᱜ ᱜᱟᱲ ᱠᱚᱨᱮᱱᱟᱜ ᱠᱟᱛᱷᱟ ᱠᱚᱵᱚᱱ ᱟᱸᱡᱚᱢ ᱟᱠᱟᱫ, ᱚᱱᱮ ᱩᱱ ᱚᱠᱛᱚ ᱟᱵᱚᱣᱟᱜ ᱠᱟᱹᱣᱰᱤ ᱟᱹᱨᱤ ᱥᱮᱫ ᱛᱮ ᱛᱤᱱᱟᱹᱜ ᱟᱵᱚ ᱨᱮᱸᱜᱮᱡ ᱵᱚᱱ ᱛᱟᱦᱮᱸ ᱠᱟᱱᱟ ᱥᱮ ᱠᱤᱥᱟᱹᱬ ᱵᱚᱱ ᱛᱟᱦᱮᱸ ᱠᱟᱱᱟ, ᱱᱤᱭᱟᱹ ᱵᱟᱵᱚᱛ ᱞᱟᱹᱭ ᱢᱮ᱾ ᱨᱮᱸᱜᱮᱡ ᱠᱤᱥᱟᱹᱬ ᱨᱮᱱᱟᱜ ᱥᱚᱝᱜᱟ ᱞᱟᱹᱭ ᱞᱮᱠᱷᱟᱱ ᱪᱮᱫ ᱞᱮᱠᱟ ᱵᱩᱡᱷᱟᱹᱜᱼᱟ? ᱟᱵᱚ ᱱᱚᱜᱼᱚᱭ ᱢᱤᱫᱴᱟᱝ ᱩᱛᱯᱟᱫᱚᱱ ᱵᱮᱵᱚᱥᱛᱷᱟ, ᱡᱟᱦᱟᱸ ᱩᱛᱯᱟᱫᱚᱱ ᱵᱮᱵᱚᱥᱛᱷᱟ ᱫᱚ ᱛᱟᱦᱮᱸ ᱠᱟᱱᱟ ᱱᱚᱣᱟ ᱦᱟᱥᱟ ᱫᱷᱩᱲᱤ ᱪᱮᱛᱟᱱ ᱨᱮᱜᱮ᱾ ᱟᱵᱚᱣᱟᱜ ᱡᱤᱭᱚᱱ ᱦᱚᱨᱟ ᱨᱮ ᱡᱚᱛᱚ ᱠᱷᱚᱱ ᱯᱳᱭᱞᱳ ᱞᱟᱹᱠᱛᱤ ᱦᱩᱭᱩᱜ ᱠᱟᱱᱟ ᱡᱚᱢᱟᱜ ᱧᱩᱣᱟᱜ, ᱦᱚᱨᱚᱜ ᱵᱟᱸᱫᱮ, ᱚᱲᱟᱜ ᱫᱩᱣᱟᱹᱨ, ᱞᱟᱠᱪᱟᱨ, ᱵᱚᱸᱜᱟ ᱵᱩᱨᱩ, ᱪᱤᱠᱤᱛᱥᱟ ᱠᱚ᱾ ᱛᱚ ᱩᱱ ᱚᱠᱛᱚ ᱵᱚᱱ ᱧᱮᱞᱟ ᱡᱮ ᱟᱵᱚᱣᱟᱜ ᱛᱮ ᱟᱵᱚᱣᱟᱜ ᱱᱤᱡᱚᱥᱥᱚ ᱫᱷᱟᱨᱟ ᱛᱟᱦᱮᱸ ᱠᱟᱱᱟ, ᱟᱨᱡᱟᱣ ᱠᱟᱛᱮᱫ ᱵᱚᱱ ᱟᱹᱥᱩᱞᱚᱜ ᱛᱟᱦᱮᱸᱫ, ᱚᱲᱟᱜ ᱫᱩᱣᱟᱹᱨ ᱦᱚᱸ ᱟᱵᱚ ᱛᱮᱵᱚᱱ ᱵᱮᱱᱟᱣ ᱟᱠᱟᱫᱼᱟ᱾ ᱟᱵᱚᱣᱟᱜ ᱯᱟᱹᱦᱤᱞ ᱥᱮᱨᱮᱧ ᱨᱮᱜᱮ ᱡᱮᱢᱚᱱ ᱵᱟᱰᱟᱭ ᱧᱟᱢᱚᱜᱼᱟ, ᱥᱮ ᱠᱟᱛᱷᱟ ᱠᱚᱨᱮ ᱦᱚᱸ, ᱱᱚᱜᱼᱚᱭ ᱛᱟᱠᱚᱭ, ᱯᱤᱣᱨᱤ, ᱛᱮᱧ, ᱱᱚᱣᱟ ᱠᱚᱫᱚ ᱟᱵᱚᱣᱟᱜ ᱠᱟᱛᱷᱟ᱾ ᱡᱮᱢᱚᱱ ᱚᱱᱟ ᱥᱮᱨᱮᱧ ᱨᱮᱦᱚᱸ ᱧᱟᱢᱚᱜᱼᱟ, ᱟᱭᱳᱭ ᱛᱟᱠᱚᱭ ᱥᱩᱛᱟᱹᱢ, ᱵᱟᱵᱟᱭ ᱛᱮᱧ ᱞᱩᱜᱽᱲᱤᱡ, ᱤᱧ ᱫᱚᱧ ᱵᱟᱸᱫᱮᱭᱟ ᱜᱚ ᱞᱤᱥᱚᱭ ᱞᱚᱥᱚᱭ᱾ ᱱᱚᱜᱼᱚᱭ ᱡᱮ ᱠᱟᱛᱷᱟ, ᱩᱱᱫᱚ ᱛᱟᱠᱚᱭ ᱛᱟᱦᱮᱸᱫ ᱠᱚ, ᱛᱮᱧ ᱛᱟᱦᱮᱸᱫ ᱠᱚ, ᱯᱤᱣᱨᱤ ᱛᱟᱦᱮᱸᱫ ᱠᱚ᱾ ᱛᱚ ᱚᱱᱟ ᱛᱮᱵᱚᱱ ᱵᱟᱰᱟᱭᱟ ᱡᱮ ᱟᱵᱚ ᱵᱷᱤᱛᱨᱤ ᱨᱮᱜᱮ ᱜᱮᱸᱫᱟᱜ ᱠᱷᱟᱹᱰᱩᱣᱟᱹᱜ ᱛᱮᱧ ᱨᱮᱱᱟᱜ ᱦᱚᱸ ᱪᱚᱞ ᱛᱟᱦᱮᱸ ᱠᱟᱱᱟ ᱟᱨ ᱧᱮᱞ ᱦᱚᱸ ᱧᱮᱞ ᱟᱠᱟᱱᱟ᱾ ᱟᱛᱳ ᱠᱚᱨᱮ ᱚᱲᱟᱜ ᱫᱩᱣᱟᱹᱨ ᱢᱟᱵᱚᱱ ᱧᱮᱞ ᱟᱠᱟᱫᱼᱟ, ᱱᱤᱡᱮ ᱛᱮᱵᱚᱱ ᱵᱮᱱᱟᱣᱮᱫ, ᱯᱟᱠᱟ ᱫᱟᱞᱟᱱ ᱵᱟᱝ ᱨᱮᱦᱚᱸ, ᱨᱟᱯᱟᱜ ᱤᱴᱟᱹ ᱨᱮᱱᱟᱜ ᱵᱟᱝ ᱨᱮᱦᱚᱸ, ᱢᱮᱱᱠᱷᱟᱱ ᱚᱱᱟ ᱠᱚ ᱚᱲᱟᱜ ᱫᱩᱣᱟᱹᱨ ᱱᱚᱝᱠᱟ ᱢᱚᱡᱽ ᱡᱮᱨᱮᱲ ᱯᱚᱛᱟᱣ, ᱱᱚᱣᱟ ᱫᱚ ᱵᱷᱟᱨᱚᱛ ᱫᱤᱥᱚᱢ ᱨᱮ ᱮᱴᱟᱜ ᱡᱟᱹᱛ ᱠᱚ ᱛᱟᱞᱟᱨᱮ ᱩᱱᱟᱹᱜ ᱪᱤᱠᱟᱹᱲ ᱫᱚ ᱵᱟᱵᱚᱱ ᱧᱮᱞᱟ᱾ ᱛᱚ ᱚᱲᱟᱜ ᱫᱩᱣᱟᱹᱨ ᱵᱮᱱᱟᱣ ᱨᱮᱱᱟᱜ ᱦᱚᱸ ᱚᱱᱠᱟ ᱢᱤᱫᱴᱟᱝ ᱟᱵᱚᱣᱟᱜ ᱱᱤᱡᱚᱥᱥᱚ ᱫᱷᱟᱨᱟ ᱢᱮᱱᱟᱜᱼᱟ᱾ ᱡᱟᱦᱟᱱ ᱟᱛᱳ ᱜᱮᱵᱚᱱ ᱧᱮᱞ ᱞᱮᱠᱷᱟᱱ ᱫᱚ ᱦᱚᱲ ᱟᱛᱳ ᱠᱟᱱᱟ ᱢᱮᱱᱛᱮ ᱵᱩᱡᱷᱟᱹᱣ ᱧᱟᱢ ᱜᱚᱫᱚᱜᱼᱟ᱾ ᱮᱱᱠᱷᱟᱱ ᱟᱢᱟᱜ ᱜᱟᱞᱢᱟᱨᱟᱣ ᱠᱷᱚᱱ ᱱᱤᱭᱟᱹ ᱵᱩᱡᱷᱟᱹᱜᱚᱜ ᱠᱟᱱᱟ ᱡᱮ ᱥᱮᱫᱟᱭ ᱠᱷᱚᱱᱟᱜ ᱜᱮ ᱦᱚᱲ ᱦᱚᱯᱚᱱ ᱠᱚᱫᱚ ᱱᱤᱡᱮᱨᱟᱜ ᱡᱟᱸᱜᱟ ᱛᱮ ᱛᱤᱸᱜᱩ ᱠᱮᱴᱮᱡ ᱟᱠᱟᱱ ᱢᱤᱫ ᱡᱟᱹᱛᱤ ᱦᱤᱥᱟᱹᱵ ᱛᱮᱠᱚ ᱩᱯᱨᱩᱢ ᱟᱠᱟᱱ ᱛᱟᱦᱮᱱᱟ᱾ ᱢᱟᱱᱚᱛᱟᱱ ᱦᱟᱸᱥᱫᱟᱜ ᱜᱚᱢᱠᱮ, ᱥᱩᱵᱳᱫᱷ ᱦᱟᱸᱥᱫᱟᱜ ᱜᱚᱢᱠᱮ, ᱟᱵᱚ ᱠᱟᱹᱣᱰᱤ ᱟᱹᱨᱤ ᱥᱮᱫ ᱛᱮᱦᱚᱸ ᱪᱮᱫ ᱞᱮᱠᱟ ᱨᱟᱡᱽ ᱨᱟᱯᱟᱡᱽ ᱞᱮᱠᱟ ᱜᱮᱵᱚᱱ ᱛᱟᱦᱮᱸ ᱠᱟᱱᱟ ᱥᱮ ᱵᱟᱝᱟ? ᱟᱵᱚ ᱫᱚ ᱢᱤᱫᱴᱟᱝ ᱥᱚᱭᱚᱝ ᱥᱚᱢᱯᱩᱨᱱᱚ ᱡᱟᱹᱛᱤ ᱠᱟᱱᱟ ᱵᱚᱱ᱾ ᱵᱷᱟᱨᱚᱛ ᱫᱤᱥᱚᱢ ᱨᱮ ᱤᱛᱤᱦᱟᱥ ᱜᱷᱟᱱᱴᱟ ᱠᱟᱛᱮ ᱧᱮᱞᱚᱜ ᱠᱟᱱᱟ, ᱠᱨᱤᱥᱤ ᱥᱚᱵᱷᱭᱚᱛᱟ ᱥᱟᱱᱛᱟᱲᱟᱜ ᱛᱤ ᱛᱮ ᱦᱮᱡ ᱟᱠᱟᱱᱟ᱾ ᱱᱚᱣᱟ systematic reproduction of food grains, ᱦᱚᱸᱜᱼᱚ ᱱᱚᱣᱟ ᱫᱚ ᱥᱟᱱᱛᱟᱲᱟᱜ ᱛᱤ ᱛᱮᱜᱮ ᱯᱨᱚᱛᱷᱚᱢ ᱦᱩᱭ ᱠᱟᱱᱟ ᱢᱮᱱᱛᱮ ᱵᱤᱜᱽᱜᱟᱱᱤ ᱠᱚ ᱢᱮᱢᱮᱱ ᱠᱟᱱᱟ᱾ ᱟᱪᱪᱷᱟ᱾ ᱱᱚᱜᱼᱚᱭ ᱡᱮ ᱢᱟᱹᱱᱢᱤ ᱡᱚᱠᱷᱚᱱ, ᱯᱟᱹᱦᱤᱞ ᱫᱚ ᱡᱚᱠᱷᱚᱱ ᱥᱮᱸᱫᱽᱨᱟ ᱠᱟᱛᱮ ᱠᱚ ᱡᱚᱢ ᱛᱟᱦᱮᱸᱫ, ᱡᱚ ᱠᱚ ᱡᱟᱦᱟᱱᱟᱜ ᱜᱮᱠᱚ ᱜᱚᱫ ᱠᱟᱛᱮ ᱠᱚ ᱫᱚᱦᱚᱭ ᱛᱟᱦᱮᱸᱫ, ᱵᱟᱝ ᱥᱮᱭᱟᱜ ᱦᱟᱹᱵᱤᱡ ᱠᱚ ᱡᱚᱢᱟ᱾ ᱚᱱᱟ ᱠᱚ ᱞᱟᱹᱭᱮᱫ ᱛᱟᱦᱮᱸᱫ, ᱚᱱᱟ ᱫᱚ ᱯᱷᱩᱰ ᱜᱮᱫᱟᱨᱤᱝ ᱥᱤᱵᱷᱤᱞᱟᱭᱡᱮᱥᱚᱱ᱾ ᱤᱱᱟᱹ ᱯᱚᱨᱮ ᱦᱮᱡ ᱮᱱᱟ ᱮᱜᱽᱨᱤᱠᱟᱞᱪᱟᱨᱟᱞ ᱥᱤᱵᱷᱤᱞᱟᱭᱡᱮᱥᱚᱱ᱾ ᱪᱟᱥ ᱟᱵᱟᱫ ᱥᱮᱫ ᱠᱚ ᱪᱟᱥ ᱟᱵᱟᱫ᱾ ᱟᱫᱚ ᱚᱱᱟ ᱪᱟᱥ ᱟᱵᱟᱫ ᱡᱮ ᱥᱟᱱᱛᱟᱲ ᱜᱮᱠᱚ ᱠᱚᱨᱟᱣ ᱞᱮᱫᱟ ᱯᱳᱭᱞᱳ, ᱚᱱᱟ ᱫᱚ ᱯᱨᱤ ᱦᱤᱥᱴᱳᱨᱤᱠ ᱮᱨᱟ ᱠᱷᱚᱱ ᱧᱮᱞᱚᱜ ᱠᱟᱱᱟ, ᱤᱛᱤᱦᱟᱥ ᱚᱞ ᱮᱦᱚᱵ ᱢᱟᱲᱟᱝ ᱠᱷᱚᱱ᱾ ᱱᱚᱰᱮ ᱢᱤᱫᱴᱟᱝ ᱜᱚᱵᱮᱥᱚᱠᱤᱭᱟᱹᱧ ᱧᱩᱛᱩᱢᱮᱭᱟ, ᱯᱨᱚᱯᱷᱮᱥᱚᱨ ᱥᱴᱤᱯᱷᱮᱱ ᱯᱷᱟᱝᱠ, ᱩᱱᱤ ᱞᱟᱹᱭ ᱞᱮᱫᱟᱭ ᱡᱮ ᱢᱟᱨᱮ ᱩᱛᱟᱹᱨ ᱫᱷᱚᱨᱚᱢ ᱥᱮ ᱢᱟᱨᱮ ᱩᱛᱟᱹᱨ ᱥᱤᱵᱷᱤᱞᱟᱭᱡᱮᱥᱚᱱ ᱫᱚ ᱟᱠᱚᱣᱟᱜ ᱵᱤᱱᱛᱤ ᱵᱟᱠᱷᱮᱲ ᱨᱮᱵᱚᱱ ᱧᱟᱢᱟ᱾ ᱛᱚ ᱚᱸᱰᱮ ᱧᱮᱞᱚᱜ ᱠᱟᱱᱟ, ᱡᱟᱦᱟᱸᱭ ᱡᱟᱹᱛ ᱮᱜᱽᱨᱤᱠᱟᱞᱪᱟᱨ ᱥᱟᱶ ᱫᱷᱚᱨᱚᱢ ᱨᱮᱱᱟᱜ ᱡᱚᱯᱲᱟᱣ ᱢᱮᱱᱟᱜ ᱛᱟᱠᱚᱣᱟ, ᱩᱱᱠᱩ ᱜᱮ ᱠᱟᱱᱟ ᱠᱚ earlier man who developed agriculture. ᱫᱷᱚᱨᱚᱢ ᱥᱟᱞᱟᱜ ᱡᱟᱦᱟᱸᱭ ᱠᱚᱣᱟᱜ ᱪᱟᱥ ᱟᱵᱟᱫ ᱡᱚᱯᱲᱟᱣ ᱢᱮᱱᱟᱜ ᱟᱠᱟᱫᱼᱟ, ᱞᱟᱹᱭ ᱜᱟᱱᱚᱜᱼᱟ ᱡᱮ ᱩᱱᱠᱩ ᱠᱚᱜᱮ ᱱᱤᱭᱟᱹ ᱪᱟᱥ ᱟᱵᱟᱫ ᱨᱮᱱᱟᱜ ᱠᱟᱹᱢᱤ ᱫᱚᱠᱚ ᱮᱛᱚᱦᱚᱵ ᱞᱮᱫᱼᱟ᱾ ᱟᱠᱟᱫᱟ᱾ ᱦᱳᱭ, ᱟᱫᱚ ᱟᱨ ᱱᱚᱣᱟ ᱪᱟᱥ ᱟᱵᱟᱫ ᱥᱟᱞᱟᱜ ᱜᱮ ᱠᱟᱹᱣᱰᱤ ᱟᱹᱨᱤ ᱦᱚᱸ ᱟᱹᱰᱤ ᱵᱟᱹᱲᱛᱤ ᱡᱚᱯᱲᱟᱣ ᱢᱮᱱᱟᱜ ᱟᱠᱟᱫᱟ᱾ ᱦᱳᱭ᱾ ᱱᱚᱰᱮ ᱱᱚᱝᱠᱟᱭᱮᱱ ᱛᱟᱵᱚᱱᱟ, ᱡᱮᱦᱮᱛᱩ ᱪᱟᱥ ᱟᱠᱚ ᱠᱚ ᱮᱦᱚᱵ ᱠᱮᱫᱟ, ᱟᱫᱚ ᱚᱱᱮ ᱦᱩᱲᱩ ᱪᱟᱣᱞᱮ ᱠᱚ ᱟᱨᱡᱟᱣᱟ, ᱟᱨ ᱪᱟᱥᱵᱟᱥ ᱟᱠᱚ, ᱟᱱᱟᱡᱽ ᱠᱚᱠᱚ ᱪᱟᱥᱮᱫᱼᱟ᱾ ᱛᱟᱨᱯᱚᱨᱮ ᱯᱚᱨᱚᱵᱚᱨᱛᱤ ᱠᱟᱞᱮ ᱡᱟᱦᱟᱸ ᱠᱚ ᱞᱟᱹᱭᱫᱟ, ᱮᱞᱟᱭᱤᱰ ᱤᱠᱳᱱᱚᱢᱤᱠ ᱮᱠᱴᱤᱵᱷᱤᱴᱤᱡᱽ, ᱢᱟᱱᱮ ᱥᱤᱢ, ᱢᱮᱨᱚᱢ, ᱥᱩᱠᱨᱤ ᱪᱚ ᱪᱟᱥᱮ ᱠᱟᱱᱟ᱾ ᱟᱵᱚ ᱱᱤᱡᱮ ᱦᱚᱸ ᱧᱮᱞ ᱟᱠᱟᱱᱟ, ᱥᱤᱢ ᱥᱟᱺᱰᱤ ᱟᱠᱷᱨᱤᱧ ᱠᱮᱫᱮᱭᱟ, ᱚᱱᱟᱛᱮ ᱵᱳᱭᱮ ᱠᱤᱨᱤᱧᱟᱫ ᱢᱮᱭᱟ᱾ ᱮᱭ ᱢᱮᱨᱚᱢ ᱠᱚ ᱟᱠᱷᱨᱤᱧ ᱠᱟᱛᱮ ᱦᱚᱭᱛᱳ ᱦᱳᱥᱴᱮᱞ ᱨᱮᱱᱟᱜ ᱠᱷᱚᱨᱪᱟ ᱠᱚ ᱮᱢ ᱮᱫᱟ᱾ ᱦᱚᱸᱜᱼᱚ ᱱᱚᱣᱟ ᱡᱤᱱᱤᱥ ᱠᱚ ᱧᱮᱞ ᱟᱠᱟᱱᱟ, ᱢᱟᱱᱮ ᱮᱞᱟᱭᱤᱰ ᱤᱠᱳᱱᱚᱢᱤᱠ ᱮᱠᱴᱤᱵᱷᱤᱴᱤᱡᱽ ᱦᱚᱸ ᱥᱟᱱᱛᱟᱲ ᱢᱚᱫᱽᱫᱷᱮ ᱨᱮ ᱛᱟᱦᱮᱸ ᱠᱟᱱᱟ᱾ ᱛᱟᱨ ᱢᱟᱱᱮ ᱟᱵᱚ ᱫᱚ ᱠᱟᱹᱣᱰᱤ ᱟᱹᱨᱤ ᱛᱮᱫᱚ ᱟᱵᱚ ᱫᱚ ᱞᱤᱪᱟᱹᱲ ᱫᱚ ᱠᱤᱱᱛᱩ ᱵᱟᱵᱚᱱ ᱛᱟᱦᱮᱸ ᱠᱟᱱᱟ᱾ ᱟᱪᱪᱷᱟ, ᱞᱤᱪᱟᱹᱲ ᱵᱟᱵᱚᱱ ᱛᱟᱦᱮᱸ ᱠᱟᱱᱟ, ᱱᱤᱭᱟᱹ ᱫᱚᱢ ᱞᱟᱹᱭ ᱠᱮᱫᱟ᱾ ᱵᱷᱟᱨᱚᱛ ᱫᱤᱥᱚᱢ ᱛᱤᱱᱨᱮ ᱯᱷᱩᱨᱜᱟᱹᱞᱮ ᱧᱟᱢ ᱠᱮᱫ ᱫᱚ, ᱤᱱᱟᱹ ᱥᱟᱞ ᱠᱚᱛᱮ ᱟᱨ ᱵᱟᱝᱠᱷᱟᱱ ᱤᱱᱟᱹ ᱛᱟᱭᱚᱢ ᱛᱮ ᱟᱵᱚᱣᱟᱜ ᱱᱚᱜᱼᱚ ᱱᱟ ᱡᱟᱦᱟᱸ ᱥᱴᱮᱴᱟᱥ ᱛᱟᱦᱮᱸ ᱠᱟᱱ ᱫᱚ ᱠᱟᱹᱣᱰᱤ ᱟᱹᱨᱤ ᱥᱮᱫ ᱛᱮ, ᱱᱤᱭᱟᱹ ᱨᱮ ᱵᱟᱹᱭ ᱵᱟᱹᱭ ᱛᱮ ᱚᱠᱟ ᱞᱮᱠᱟᱱᱟᱜ ᱵᱚᱱᱚᱫᱚᱞ ᱠᱚ ᱦᱮᱡ ᱮᱱᱟ? ᱵᱚᱱᱚᱫᱚᱞ ᱫᱚ ᱱᱚᱝᱠᱟ ᱠᱟᱛᱮ ᱦᱮᱡ ᱮᱱᱟ, ᱵᱷᱟᱨᱚᱛ ᱫᱤᱥᱚᱢ ᱫᱚ ᱤᱛᱤᱦᱟᱥ ᱥᱮᱫ ᱛᱮ ᱧᱮᱞᱚᱜ ᱠᱟᱱᱟ, ᱟᱭᱢᱟ ᱚᱠᱛᱚ ᱟᱭᱢᱟ ᱡᱟᱹᱛ ᱨᱮᱱ ᱦᱚᱲ ᱵᱷᱟᱨᱚᱛ ᱫᱤᱥᱚᱢ ᱦᱮᱡ ᱠᱟᱛᱮ ᱠᱚ ᱞᱩᱴ ᱠᱟᱛᱮ ᱠᱚ ᱥᱮᱱ ᱟᱠᱟᱱᱟ, ᱥᱤᱵᱚᱲ ᱦᱚᱴᱚ ᱟᱠᱟᱫᱟ ᱠᱚ᱾ ᱟᱨ ᱞᱟᱥᱴ ᱡᱟᱦᱟᱸᱭ ᱠᱚ ᱦᱮᱡ ᱮᱱᱟ, ᱱᱩᱠᱩ ᱫᱚ ᱵᱨᱤᱴᱤᱥ᱾ ᱮᱵᱟᱨ ᱵᱨᱤᱴᱤᱥ ᱦᱚᱸ ᱡᱚᱠᱷᱚᱱ ᱠᱚ ᱦᱮᱡ ᱮᱱᱟ, ᱱᱩᱠᱩ ᱫᱚ ᱫᱤᱥᱚᱢ ᱡᱮᱢᱚᱱ ᱠᱚ ᱥᱤᱵᱚᱲ ᱟᱠᱟᱫᱟ, ᱚᱱᱟ ᱥᱟᱶ ᱥᱟᱶᱛᱮ ᱫᱤᱥᱚᱢ ᱠᱤᱪᱷᱩ ᱥᱚᱵᱷᱚᱛᱟ ᱨᱮᱱᱟᱜ ᱢᱟᱨᱥᱟᱞ ᱦᱚᱸᱠᱚ ᱮᱢ ᱦᱚᱴᱚ ᱠᱟᱣᱫᱮᱭᱟ᱾ ᱠᱟᱨᱚᱱ ᱱᱩᱠᱩ ᱜᱮ ᱯᱨᱚᱛᱷᱚᱢ ᱟᱫᱷᱩᱱᱤᱠ ᱥᱟᱥᱚᱱ ᱵᱮᱵᱚᱥᱛᱷᱟ ᱠᱚ ᱪᱟᱹᱞᱩ ᱠᱚ ᱮᱦᱚᱵ ᱠᱮᱫᱟ᱾ ᱟᱫᱚ ᱚᱱᱟ ᱟᱫᱷᱩᱱᱤᱠ ᱥᱟᱥᱚᱱ ᱵᱮᱵᱚᱥᱛᱷᱟ ᱨᱮ ᱩᱱᱠᱩ ᱠᱚ ᱧᱮᱞ ᱠᱮᱫᱟ ᱡᱮ ᱥᱟᱱᱛᱟᱲ ᱢᱟ ᱟᱹᱰᱤ ᱩᱱᱱᱚᱛᱚ ᱡᱟᱹᱛ ᱠᱟᱱᱟ ᱠᱚ, ᱪᱮᱫᱟᱜ ᱥᱮ ᱥᱟᱱᱛᱟᱲ ᱥᱟᱶ ᱜᱮ ᱯᱳᱭᱞᱳ ᱴᱷᱚᱯᱚᱠᱟᱣ ᱦᱩᱭ ᱞᱮᱱᱟ ᱚᱱᱟ ᱚᱨᱛᱷᱚᱱᱳᱭᱛᱤᱠ ᱠᱟᱨᱚᱱ ᱛᱮᱜᱮ᱾ ᱡᱚᱠᱷᱚᱱ ᱯᱨᱚᱛᱷᱚᱢ ᱡᱚᱢᱤᱱᱫᱟᱨᱤ ᱥᱤᱥᱴᱮᱢ ᱠᱚ ᱪᱟᱞᱟᱣ ᱠᱮᱫᱟ 1793 ᱥᱟᱞ ᱨᱮ, ᱦᱮᱸ, ᱞᱚᱨᱰ ᱵᱮᱱᱴᱤᱝ ᱯᱟᱨᱢᱟᱱᱮᱱᱴ ᱥᱮᱴᱮᱞᱢᱮᱱᱴ ᱮ ᱪᱟᱹᱞᱩ ᱠᱮᱫᱟᱭ, ᱚᱱᱟ ᱨᱮᱱᱟᱜ ᱯᱳᱭᱞᱳ ᱴᱷᱚᱯᱚᱠᱟᱣ ᱫᱚ ᱥᱟᱱᱛᱟᱲ ᱥᱟᱶ ᱞᱟᱜᱟᱣ ᱮᱱᱟ᱾ ᱚᱱᱟ ᱢᱟᱲᱟᱝ ᱛᱤᱞᱠᱟᱹ ᱢᱩᱨᱢᱩ ᱡᱮ ᱯᱨᱚᱛᱷᱚᱢᱮ ᱞᱟᱹᱲᱦᱟᱹᱭ ᱞᱮᱫᱟ, ᱩᱱ ᱦᱚᱸ ᱦᱟᱥᱟ ᱪᱮᱛᱟᱱ ᱨᱮ ᱠᱷᱟᱡᱽᱱᱟ ᱟᱹᱫᱟᱹᱭ ᱠᱚ ᱠᱩᱨᱩᱢᱩᱴᱩᱭᱮᱫᱟ, ᱩᱱ ᱫᱚ ᱟᱭᱤᱱ ᱫᱚ ᱟᱹᱣᱨᱤ ᱠᱚ ᱡᱟᱹᱨᱤᱭᱟ᱾ ᱢᱮᱱᱠᱷᱟᱱ ᱛᱤᱞᱠᱟᱹ ᱢᱩᱨᱢᱩ 1770 ᱠᱷᱚᱱ ᱞᱟᱹᱲᱦᱟᱹᱭ ᱠᱟᱛᱮ 1784 ᱨᱮ ᱩᱱᱤᱭᱟᱜ ᱠᱷᱟᱡ ᱠᱚ ᱯᱷᱟᱸᱥᱤ ᱠᱮᱫᱮᱭᱟ᱾ ᱤᱱᱟᱹ ᱯᱚᱨᱮ ᱱᱩᱠᱩ ᱟᱭᱤᱱ ᱢᱚᱛᱟᱵᱮᱠ 1793 ᱨᱮ ᱟᱫᱚ ᱡᱚᱢᱤᱱᱫᱟᱨᱤ ᱥᱤᱥᱴᱮᱢ ᱡᱚᱠᱷᱚᱱ ᱠᱚ ᱪᱟᱹᱞᱩ ᱠᱮᱫᱟ, ᱩᱱ ᱫᱚ ᱚᱱᱮ ᱡᱮ ᱥᱟᱱᱛᱟᱲ ᱡᱟᱦᱟᱸ ᱫᱟᱢᱤᱱᱤ ᱠᱳ ᱨᱮ ᱩᱱᱟᱹᱜ ᱜᱟᱱ ᱢᱤᱫᱴᱟᱝ ᱵᱚᱱᱱᱚ ᱵᱷᱩᱢᱤ ᱡᱟᱦᱟᱸ ᱠᱚ ᱞᱟᱹᱭ ᱮᱫᱟ, ᱚᱱᱟ ᱮᱠᱫᱚᱢ ᱠᱨᱤᱥᱤ ᱡᱚᱢᱤ ᱞᱮᱠᱟᱛᱮ ᱠᱚ ᱴᱨᱟᱱᱥᱯᱷᱚᱨᱢ ᱠᱮᱫᱟ᱾ ᱩᱱ ᱥᱚᱢᱚᱭ ᱥᱟᱱᱛᱟᱲ ᱱᱚᱝᱠᱟ ᱠᱚ ᱞᱟᱹᱭᱟᱫ ᱠᱚ ᱛᱟᱦᱮᱸᱫ, ᱱᱚᱣᱟ ᱢᱮᱫᱽᱱᱤᱯᱩᱨ, ᱵᱟᱸᱠᱩᱲᱟ, ᱫᱷᱚᱞᱵᱷᱩᱢᱜᱚᱲ, ᱢᱚᱭᱩᱨᱵᱷᱚᱸᱡᱽ, ᱚᱱᱟ ᱵᱤᱵᱷᱤᱱᱱᱚ ᱡᱟᱭᱜᱟ ᱠᱷᱚᱱ ᱥᱟᱱᱛᱟᱲ ᱠᱚ ᱤᱫᱤ ᱞᱮᱫ ᱠᱚᱣᱟ᱾ ᱢᱤᱫᱴᱟᱝ ᱜᱮ ᱠᱟᱨᱚᱱ, ᱚᱱᱟ ᱢᱟᱲᱟᱝ ᱯᱟᱦᱟᱲᱤᱭᱟᱹ ᱧᱩᱛᱩᱢᱟᱱ ᱢᱤᱫᱴᱟᱝ ᱡᱟᱹᱛ ᱠᱚ ᱦᱚᱦᱚᱣᱟᱫ ᱠᱚ ᱛᱟᱦᱮᱸᱫ, ᱩᱱᱠᱩ ᱵᱟᱠᱚ ᱪᱟᱥ ᱫᱟᱲᱮ ᱠᱟᱣᱫᱟ᱾ ᱮᱵᱚᱝ ᱵᱨᱤᱴᱤᱥ ᱨᱮᱫᱚ ᱱᱩᱠᱩ ᱥᱟᱱᱛᱟᱲ ᱠᱚ ᱦᱚᱦᱚᱣᱟᱫ ᱠᱚ ᱛᱟᱦᱮᱸᱫ᱾ ᱟᱫᱚ ᱱᱚᱣᱟ ᱦᱚᱸᱠᱚ ᱢᱮᱛᱟᱫ ᱠᱚ ᱛᱟᱦᱮᱸᱫ, ᱡᱟᱦᱟᱸᱭ ᱛᱤᱱ ᱢᱟᱨᱟᱝ ᱵᱤᱨ ᱮ ᱢᱟᱜ ᱯᱷᱟᱸᱠ ᱡᱚᱝᱟ, ᱩᱱᱤ ᱠᱷᱟᱡᱽᱱᱟ ᱜᱮ ᱵᱟᱝ ᱞᱟᱜᱟᱣᱟᱭᱟ, ᱟᱭᱟᱜ ᱦᱩᱭᱩᱜᱼᱟ᱾ ᱱᱚᱜᱼᱚ ᱱᱚᱣᱟ ᱠᱟᱛᱷᱟ ᱛᱮᱜᱮ ᱟᱫᱚ ᱚᱸᱰᱮ ᱩᱱ ᱥᱚᱢᱚᱭ 1793 ᱯᱚᱨᱚᱵᱚᱨᱛᱤ ᱠᱟᱞᱮ ᱥᱟᱱᱛᱟᱲ ᱫᱚᱢᱮᱞ ᱫᱚᱢᱮᱞ ᱠᱚ ᱥᱮᱱ ᱞᱮᱱᱟ, ᱮᱵᱚᱝ ᱚᱸᱰᱮ ᱟᱹᱰᱤ, ᱢᱟᱱᱮ, ᱦᱟᱦᱟᱲᱟ ᱜᱮ ᱩᱱᱟᱹᱜ ᱪᱮᱨᱦᱟ ᱠᱚ ᱟᱨᱡᱟᱣ ᱞᱮᱫᱟ᱾ ᱟᱫᱚ ᱪᱮᱫ ᱪᱤᱠᱟᱹᱭᱮᱱᱟ, ᱚᱸᱰᱮ ᱟᱫᱚ ᱡᱟᱦᱟᱸ ᱴᱷᱮᱱ ᱥᱟᱱᱛᱟᱲ ᱠᱚ ᱦᱮᱡ ᱮᱱᱟ, ᱚᱸᱰᱮ ᱥᱛᱷᱟᱱᱤᱭᱚ ᱡᱳᱛᱫᱟᱨ ᱡᱚᱢᱤᱫᱟᱨ ᱠᱚ ᱥᱟᱱᱛᱟᱲ ᱥᱚᱨᱚᱞᱚᱛᱟ ᱧᱮᱞ ᱠᱟᱛᱮ, ᱟᱵᱚ ᱫᱚ ᱡᱮᱢᱚᱱ ᱟᱹᱰᱤ ᱥᱚᱦᱚᱡ ᱥᱚᱨᱚᱞ ᱦᱚᱲ ᱠᱟᱱᱟ ᱵᱚᱱ, ᱟᱫᱚ ᱢᱚᱪᱟ ᱠᱟᱛᱷᱟ ᱛᱮ ᱮᱲᱮ ᱠᱟᱛᱮ ᱟᱵᱚ ᱟᱫᱚ ᱚᱱᱟ ᱦᱟᱥᱟ ᱨᱮᱡ ᱠᱚ ᱪᱷᱩᱴᱟᱹᱣ ᱮᱱᱟ᱾ ᱚᱱᱮ ᱮᱲᱮ ᱮᱲᱮ ᱵᱟᱠᱚ ᱞᱟᱹᱭᱟ, ᱢᱤᱛᱷᱭᱟ ᱫᱮᱱᱟ ᱩᱫᱩᱜ ᱠᱟᱛᱮ᱾ ᱟᱫᱚ ᱚᱸᱰᱮ ᱠᱷᱚᱱ ᱜᱮ ᱥᱴᱟᱨᱴ ᱮᱱᱟ ᱱᱟᱜ ᱠᱷᱟᱡ ᱴᱷᱚᱯᱚᱠᱟᱣ᱾ ᱟᱫᱚ ᱚᱱᱮ ᱡᱮ ᱥᱟᱱᱛᱟᱲ ᱦᱩᱞ ᱦᱩᱭ ᱞᱮᱱᱟ, ᱚᱱᱟᱨᱮ ᱟᱵᱚ ᱵᱚᱱ ᱧᱮᱞ ᱠᱮᱫᱟ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ ᱨᱮᱱᱟᱜ ᱢᱤᱫᱴᱟᱝ ᱜᱮ ᱠᱟᱨᱚᱱ ᱛᱟᱦᱮᱸ ᱠᱟᱱᱟ ᱡᱮ ᱚᱛᱤᱨᱤᱠᱛᱚ ᱠᱷᱟᱡᱽᱱᱟ ᱠᱚ ᱟᱹᱫᱟᱹᱭᱮᱫ ᱠᱚ ᱛᱟᱦᱮᱸᱜᱼᱟ᱾ ᱛᱟᱦᱚᱞᱮ ᱞᱟᱹᱭ ᱜᱟᱱᱚᱜᱼᱟ, ᱚᱱᱟ ᱡᱚᱢᱤᱱᱫᱟᱨᱤ ᱥᱤᱥᱴᱮᱢ ᱡᱚᱠᱷᱚᱱ ᱠᱷᱚᱱ ᱪᱟᱹᱞᱩᱭᱮᱱᱟ, ᱩᱱ ᱥᱚᱢᱚᱭ ᱜᱮ total nature of ownership of land ᱚᱱᱟ ᱪᱮᱧᱡᱽ ᱮᱱᱟ᱾ ᱮᱱᱠᱷᱟᱱ ᱱᱚᱣᱟ ᱫᱚ ᱵᱨᱤᱴᱤᱥ ᱯᱤᱨᱤᱭᱚᱰ ᱨᱮᱱᱟᱜ ᱠᱟᱛᱷᱟᱢ ᱞᱟᱹᱭ ᱠᱮᱫᱟ, ᱟᱹᱰᱤ ᱟᱭᱢᱟ ᱞᱮᱠᱟᱱᱟᱜ ᱟᱹᱱ ᱡᱟᱦᱟᱸ ᱛᱤᱨᱮ ᱩᱱᱠᱩ ᱠᱚ ᱟᱨᱳᱯ ᱞᱮᱫᱟ, ᱤᱱᱟᱹ ᱠᱷᱟᱹᱛᱤᱨ ᱛᱮ ᱟᱵᱚᱣᱟᱜ ᱡᱟᱦᱟᱸ ᱠᱟᱹᱣᱰᱤ ᱟᱹᱨᱤ ᱡᱟᱦᱟᱸ ᱵᱚᱱᱫᱮᱡ ᱛᱟᱦᱮᱸ ᱠᱟᱱᱟ, ᱤᱱᱟᱹᱨᱮ ᱱᱚᱣᱟ ᱨᱮᱱᱟᱜ ᱚᱨᱥᱚᱝ ᱯᱟᱲᱟᱣ ᱮᱱᱟ᱾ ᱫᱟᱹᱢᱤᱱᱤ ᱠᱚ ᱪᱟᱞᱟᱣ ᱠᱟᱛᱮ ᱟᱱᱮᱡ ᱫᱷᱟᱱᱮᱡ ᱠᱚᱠᱚ ᱛᱟᱦᱮᱸ ᱠᱟᱱ ᱛᱟᱵᱚᱱᱟ ᱟᱵᱚᱨᱮᱱ ᱦᱚᱲ ᱦᱚᱯᱚᱱ ᱠᱚ, ᱵᱟᱹᱭ ᱵᱟᱹᱭᱛᱮ ᱚᱱᱟ ᱦᱟᱹᱥᱩᱲ ᱤᱫᱤᱭᱮᱱ ᱛᱟᱠᱚᱣᱟ ᱟᱠᱚᱣᱟᱜ ᱡᱟᱦᱟᱸ ᱟᱱᱮᱡ ᱫᱷᱟᱱᱮᱡ ᱚᱵᱚᱥᱛᱷᱟ ᱛᱟᱦᱮᱸ ᱠᱟᱱ᱾ ᱢᱮᱱᱠᱷᱟᱱ ᱤᱧᱟᱹᱜ ᱠᱩᱠᱞᱤ ᱫᱚ ᱱᱚᱣᱟ ᱠᱟᱱᱟ ᱡᱮ ᱯᱷᱩᱨᱜᱟᱹᱞ ᱧᱟᱢ ᱠᱮᱫ ᱛᱟᱭᱚᱢ 1947 ᱥᱟᱞ ᱯᱚᱨᱮ ᱟᱵᱚ ᱦᱚᱲ ᱦᱚᱯᱚᱱ ᱠᱚᱣᱟᱜ ᱡᱟᱦᱟᱸ ᱠᱟᱹᱣᱰᱤ ᱟᱹᱨᱤ ᱥᱮᱫ ᱛᱮ ᱡᱟᱦᱟᱸ ᱥᱴᱮᱴᱟᱥ ᱛᱟᱦᱮᱸ ᱠᱟᱱ, ᱤᱱᱟᱹᱨᱮ ᱚᱠᱟ ᱞᱮᱠᱟ ᱚᱨᱥᱚᱝ ᱠᱚ ᱯᱟᱲᱟᱣ ᱮᱱᱟ, ᱥᱚᱨᱮᱱ ᱜᱚᱢᱠᱮ? ᱚᱱᱟ ᱯᱷᱩᱨᱜᱟᱹᱞ ᱛᱟᱭᱚᱢ ᱫᱚ ᱟᱵᱚ ᱚᱞᱚᱜ ᱯᱟᱲᱦᱟᱣ ᱥᱮᱫ ᱛᱮ ᱵᱨᱤᱴᱤᱥᱟᱜ ᱡᱟᱦᱟᱸ ᱚᱞᱚᱜ ᱥᱤᱠᱷᱱᱟᱹᱛ ᱨᱮᱱᱟᱜ ᱡᱟᱦᱟᱸ ᱥᱤᱥᱴᱮᱢ, ᱚᱱᱟ ᱥᱤᱥᱴᱮᱢ ᱨᱮ ᱟᱵᱚ ᱦᱚᱸ ᱚᱞᱚᱜ ᱯᱟᱲᱦᱟᱣ ᱨᱮᱱᱟᱜ ᱫᱟᱣ ᱵᱚᱱ ᱧᱟᱢ ᱞᱮᱫᱟ᱾ ᱚᱱᱟ ᱞᱟᱦᱟ ᱫᱚ, ᱵᱨᱤᱴᱤᱥ ᱠᱚ ᱞᱟᱦᱟ ᱫᱚ ᱟᱵᱚᱣᱟᱜ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱫᱚ ᱵᱟᱝ ᱛᱟᱦᱮᱸ ᱠᱟᱱᱟ᱾ ᱛᱚ ᱵᱨᱤᱴᱤᱥ ᱯᱤᱨᱤᱭᱚᱰ ᱨᱮᱜᱮ ᱚᱱᱟ ᱫᱚ ᱦᱩᱭ ᱠᱟᱱᱟ ᱟᱨ ᱯᱷᱩᱨᱜᱟᱹᱞ ᱵᱷᱟᱨᱚᱛ ᱨᱮ ᱚᱱᱟ ᱠᱚ ᱥᱩᱡᱳᱜᱽ ᱟᱨᱚ ᱵᱟᱹᱲᱛᱤᱭᱮᱱᱟ᱾ ᱚᱱᱟ ᱥᱚᱸᱜᱮ ᱛᱮ ᱟᱵᱚ ᱥᱚᱝᱵᱤᱫᱷᱟᱱ ᱛᱟᱞᱟ ᱛᱮᱦᱚᱸ, ᱥᱚᱝᱵᱤᱫᱷᱟᱱ ᱨᱮᱱᱟᱜ 14, 15, 16 ᱥᱮ 29 ᱫᱷᱟᱨᱟ ᱠᱚᱨᱮ ᱟᱵᱚᱣᱟᱜ ᱚᱨᱛᱷᱚᱱᱳᱭᱛᱤᱠ ᱚᱫᱷᱤᱠᱟᱨ ᱨᱮᱱᱟᱜ, ᱟᱵᱚᱣᱟᱜ ᱥᱟᱢᱟᱡᱤᱠ ᱞᱟᱦᱟᱱᱛᱤ ᱨᱮᱱᱟᱜ ᱟᱹᱭᱫᱟᱹᱨ ᱡᱳᱲᱳ ᱠᱚᱠᱚ ᱛᱚᱞ ᱦᱚᱴᱚ ᱟᱠᱟᱫ ᱵᱚᱱᱟ᱾ ᱟᱫᱚ ᱚᱱᱟ ᱞᱮᱠᱟᱛᱮ ᱟᱵᱚ ᱦᱚᱸ ᱚᱱᱮ ᱡᱮ ᱩᱱᱫᱤᱱ ᱫᱚ ᱪᱟᱥ ᱟᱵᱟᱫ ᱪᱮᱛᱟᱱ ᱨᱮ ᱟᱵᱚ ᱵᱚᱱ ᱟᱹᱥᱩᱞᱚᱜ ᱠᱟᱱ ᱛᱟᱦᱮᱸᱫ, ᱥᱤᱠᱷᱱᱟᱹᱛ ᱛᱟᱞᱟᱛᱮ ᱢᱤᱫᱴᱟᱝ ᱚᱝᱥᱚ ᱦᱚᱲ ᱫᱚ ᱥᱚᱦᱚᱨ ᱵᱟᱡᱟᱨ ᱨᱮ ᱥᱚᱨᱠᱟᱨᱟᱜ ᱱᱟᱱᱟ ᱦᱩᱱᱟᱹᱨ ᱠᱟᱹᱢᱤ ᱨᱮᱠᱚ ᱡᱚᱲᱟᱣ ᱮᱱᱟ᱾ ᱱᱚᱣᱟ ᱚᱨᱛᱷᱚᱱᱤᱛᱤ ᱞᱮᱠᱟᱛᱮ ᱢᱤᱫᱴᱟᱝ ᱯᱟᱦᱴᱟ ᱛᱮᱫᱚ ᱠᱚ, ᱡᱟᱦᱟᱸ ᱵᱚᱱ ᱞᱟᱹᱭᱫᱟ, ᱠᱮᱴᱮᱡ ᱮᱱᱟ ᱠᱚ, ᱥᱟᱵᱚᱞᱚᱢᱵᱤ ᱮᱱᱟ ᱠᱚ᱾ ᱟᱨ ᱢᱤᱫᱴᱟᱝ ᱯᱟᱦᱴᱟ ᱫᱚ ᱡᱟᱦᱟᱸᱭᱟᱜ ᱦᱟᱥᱟ ᱫᱷᱩᱲᱤ ᱛᱟᱦᱮᱸ ᱠᱟᱱᱟ, ᱩᱱᱠᱩ ᱫᱚ ᱪᱟᱥ ᱟᱵᱟᱫ ᱛᱟᱞᱟ ᱛᱮᱜᱮ ᱠᱚ ᱟᱹᱥᱩᱞᱚᱜ ᱠᱟᱱ ᱛᱟᱦᱮᱸᱫ᱾ ᱢᱮᱱᱠᱷᱟᱱ ᱤᱱᱟᱹ ᱵᱷᱤᱛᱨᱤ ᱨᱮᱦᱚᱸ ᱦᱟᱥᱟ ᱫᱷᱩᱲᱤ ᱨᱮᱱᱟᱜ ᱚᱱᱮ ᱡᱮ ᱡᱟᱦᱟᱸ ᱫᱚ ᱪᱤᱨᱚᱥᱚᱛᱛᱚ ᱵᱚᱱᱫᱳᱵᱚᱥᱛᱚ ᱢᱤᱫᱴᱟᱝ ᱠᱚ ᱠᱚᱨᱟᱣ ᱞᱮᱫ ᱵᱨᱤᱴᱤᱥ, ᱚᱱᱟ ᱵᱚᱱᱫᱳᱵᱚᱥᱛᱚ ᱵᱷᱤᱛᱨᱤ ᱨᱮ ᱡᱚᱢᱤᱫᱟᱨᱤ ᱯᱨᱚᱛᱷᱟ ᱠᱷᱟᱹᱛᱤᱨ ᱟᱵᱚᱨᱮᱱ ᱟᱹᱰᱤ ᱦᱚᱲᱟᱜ ᱜᱮ ᱦᱟᱥᱟ ᱫᱷᱩᱲᱤ ᱪᱟᱞᱟᱣ ᱞᱮᱱᱟ᱾ ᱛᱚ ᱚᱱᱟ ᱞᱮᱠᱟᱛᱮ ᱱᱤᱨᱵᱷᱩᱢᱤ ᱞᱮᱱᱟ ᱠᱚ᱾ ᱟᱨ ᱥᱟᱫᱷᱤᱱ ᱵᱷᱟᱨᱚᱛ ᱛᱟᱭᱚᱢ ᱵᱷᱟᱨᱚᱛ ᱫᱤᱥᱚᱢ ᱨᱮ ᱱᱟᱱᱟ ᱦᱩᱱᱟᱹᱨ ᱰᱮᱢ, ᱠᱚᱞᱠᱟᱨᱠᱷᱟᱱᱟ, ᱤᱞᱮᱠᱴᱨᱤᱥᱤᱴᱤ ᱚᱱᱟ ᱯᱨᱚᱡᱮᱠᱴ, ᱠᱷᱚᱱᱤ ᱠᱟᱨᱠᱷᱟᱱᱟ, ᱱᱚᱣᱟ ᱠᱚ ᱵᱮᱱᱟᱣ ᱠᱷᱟᱹᱛᱤᱨ ᱟᱵᱚᱨᱮᱱ ᱟᱹᱰᱤ ᱦᱚᱲ ᱜᱮ ᱟᱠᱚᱣᱟᱜ ᱦᱟᱥᱟ ᱫᱷᱩᱲᱤ ᱠᱷᱚᱱ ᱩᱪᱪᱷᱮᱫ ᱞᱮᱱᱟ ᱠᱚ᱾ ᱦᱟᱥᱟ ᱫᱷᱩᱲᱤ ᱨᱮᱱᱟᱜ ᱥᱚᱢᱯᱚᱨᱠᱚ ᱫᱚ ᱵᱚᱸᱜᱟ ᱥᱚᱸᱜᱮ ᱡᱚᱲᱦᱟᱣ, ᱜᱚᱲᱚᱢ ᱵᱟᱵᱟ ᱛᱟᱠᱚ ᱥᱚᱸᱜᱮ ᱡᱚᱲᱦᱟᱣ, ᱟᱵᱚᱣᱟᱜ ᱡᱤᱵᱚᱱ ᱫᱚᱨᱥᱚᱱ ᱥᱚᱸᱜᱮ ᱡᱚᱲᱦᱟᱣ᱾ ᱢᱮᱱᱠᱷᱟᱱ ᱱᱩᱠᱩ ᱡᱮ ᱚᱱᱟ ᱦᱟᱥᱟ ᱠᱷᱚᱱ ᱠᱚ ᱩᱪᱪᱷᱮᱫ ᱞᱮᱱᱟ, ᱟᱵᱚᱣᱟᱜ ᱟᱨᱛᱷᱤᱠ ᱵᱷᱟᱵᱽᱛᱮ ᱟᱹᱰᱤ ᱦᱚᱲᱟᱜ ᱜᱮ, ᱟᱵᱚ ᱥᱟᱱᱛᱟᱲ ᱥᱟᱶᱛᱮ ᱟᱹᱰᱤ ᱟᱹᱫᱤᱵᱟᱹᱥᱤ ᱠᱚ ᱟᱹᱰᱤ ᱱᱟᱦᱟᱪᱟᱨ ᱨᱮᱠᱚ ᱯᱟᱲᱟᱣ ᱞᱮᱱᱟ᱾ ᱱᱚᱣᱟ ᱫᱚ ᱟᱵᱚᱣᱟᱜ ᱚᱨᱛᱷᱚᱱᱳᱭᱛᱤᱠ ᱵᱤᱯᱚᱨᱡᱚᱭ᱾ ᱟᱪᱪᱷᱟ, ᱤᱱᱟᱹ ᱥᱟᱶ ᱥᱟᱶᱛᱮ ᱱᱚᱜᱼᱚ ᱱᱚᱝᱠᱟᱱᱟᱜ ᱡᱟᱦᱟᱸ ᱠᱚ ᱯᱨᱚᱡᱮᱠᱴ ᱠᱚ ᱦᱟᱛᱟᱣ ᱮᱱᱟ, ᱯᱚᱧᱪᱚᱵᱟᱨᱥᱤᱠᱤ ᱯᱚᱨᱤᱠᱚᱞᱯᱚᱱᱟ ᱠᱚ ᱦᱟᱛᱟᱣ ᱮᱱᱟ, ᱤᱱᱟᱹ ᱨᱮᱱᱟᱜ ᱯᱚᱨᱦᱚ ᱦᱚᱸ ᱛᱚ ᱟᱵᱚ ᱵᱚᱱ ᱧᱟᱢ ᱠᱮᱫᱟ᱾ ᱦᱮᱸ, ᱯᱚᱨᱤᱠᱚᱞᱯᱚᱱᱟ ᱨᱮᱱᱟᱜ ᱠᱤᱪᱷᱩ ᱚᱨᱡᱚ ᱫᱚᱵᱚᱱ ᱧᱟᱢᱮᱫ ᱜᱮᱭᱟ᱾ ᱢᱮᱱᱠᱷᱟᱱ ᱚᱨᱡᱚ ᱡᱟᱦᱟᱸᱭ ᱠᱚ ᱦᱟᱹᱴᱤᱧᱟ, ᱟᱢᱞᱟ ᱥᱮ ᱱᱮᱛᱟ ᱢᱚᱱᱛᱨᱤ, ᱢᱤᱫᱴᱟᱝ ᱠᱚ ᱞᱟᱹᱭᱫᱟ ᱚᱱᱟ ᱡᱳᱲᱳ ᱡᱷᱳᱞ ᱴᱟᱱᱟ ᱡᱟᱦᱟᱸ ᱠᱟᱛᱷᱟ, ᱱᱚᱜᱼᱚ ᱱᱚᱣᱟ ᱢᱤᱫᱴᱟᱝ ᱚᱱᱛᱮ ᱡᱳᱲᱳ ᱚᱨᱚᱯᱚᱨ ᱪᱟᱞᱟᱣ ᱠᱟᱱᱟ᱾ ᱟᱨ ᱠᱤᱪᱷᱩ ᱫᱚᱠᱚ ᱧᱟᱢ ᱟᱠᱟᱫ ᱛᱟᱵᱚᱱᱟ, ᱢᱮᱱᱠᱷᱟᱱ ᱟᱹᱰᱤ ᱩᱛᱟᱹᱨ ᱡᱳᱲᱳ ᱜᱮ ᱮᱴᱟᱜ ᱥᱮᱫ ᱪᱟᱞᱟᱣ ᱠᱟᱱᱟ᱾ ᱱᱤᱛ ᱦᱚᱸᱵᱚᱱ ᱧᱮᱞᱟ ᱡᱮ ᱦᱚᱲ ᱟᱛᱳ ᱨᱮᱫᱚ ᱥᱠᱩᱞ, ᱯᱨᱟᱭᱢᱟᱨᱤ ᱦᱩᱭᱩᱜ, ᱦᱟᱭ ᱥᱠᱩᱞ ᱦᱩᱭᱩᱜ, ᱱᱮᱛᱟᱨ ᱠᱤᱪᱷᱩ ᱯᱨᱟᱭᱢᱟᱨᱤ ᱥᱠᱩᱞ ᱠᱚ ᱦᱚᱲ ᱟᱛᱳ ᱨᱮ, ᱢᱮᱱᱠᱷᱟᱱ ᱞᱟᱦᱟ ᱫᱤᱱ ᱫᱚ ᱦᱚᱲ ᱟᱛᱳ ᱨᱮ ᱦᱟᱭ ᱥᱠᱩᱞ ᱦᱚᱸ ᱵᱟᱝ ᱦᱩᱭᱩᱜ ᱛᱟᱦᱮᱸᱫ᱾ ᱛᱚ ᱱᱚᱜᱼᱚ ᱱᱚᱣᱟ ᱠᱚᱫᱚ ᱢᱤᱫᱴᱟᱝ ᱵᱚᱧᱪᱚᱱᱟ ᱦᱚᱸ ᱛᱟᱦᱮᱸ ᱠᱟᱱᱟ᱾ ᱡᱳᱲᱳ ᱢᱟ ᱟᱵᱚᱣᱟᱜ ᱢᱮᱱᱟᱜ ᱥᱟᱫᱷᱤᱱ ᱵᱷᱟᱨᱚᱛ ᱨᱮ, ᱢᱮᱱᱠᱷᱟᱱ ᱱᱚᱜᱼᱚᱭ ᱡᱮ ᱨᱤᱡᱟᱨᱵᱷᱮᱥᱚᱱ ᱟᱵᱚ ᱞᱟᱹᱜᱤᱫ ᱛᱮ ᱡᱟᱦᱟᱸ 6-7% ᱨᱟᱡᱽᱡᱚ ᱠᱮᱱᱫᱨᱚ ᱨᱮ ᱡᱟᱦᱟᱸ ᱢᱮᱱᱟᱜᱼᱟ, ᱛᱚ ᱱᱚᱣᱟ ᱠᱚ ᱨᱮᱦᱚᱸ ᱟᱵᱚ ᱠᱚ ᱮᱲᱮᱭᱮᱫ ᱵᱚᱱᱟ᱾ ᱱᱚᱜᱼᱚ ᱱᱚᱣᱟ ᱨᱤᱡᱟᱨᱵᱷᱮᱥᱚᱱ ᱯᱚᱞᱤᱥᱤ ᱛᱤᱱᱨᱮ ᱮᱦᱚᱵ ᱮᱱᱟ? ᱵᱷᱟᱨᱚᱛ ᱥᱟᱹᱫᱷᱤᱱᱮᱱ ᱛᱟᱭᱱᱚᱢ ᱠᱷᱚᱱᱟᱜ, ᱩᱱ ᱠᱷᱚᱱ ᱜᱮ ᱱᱚᱣᱟ ᱨᱤᱡᱟᱨᱵᱷᱮᱥᱚᱱ ᱯᱚᱞᱤᱥᱤ ᱫᱟᱨᱟᱭ ᱛᱮ, ᱥᱚᱝᱨᱚᱠᱠᱷᱚᱱ ᱫᱟᱨᱟᱭ ᱛᱮ ᱟᱵᱚᱨᱮᱱ ᱥᱟᱱᱛᱟᱲ ᱠᱚᱦᱚᱸ ᱦᱤᱱᱟᱹ ᱱᱤᱭᱟᱹ ᱠᱟᱹᱢᱤ ᱠᱚᱨᱮ ᱠᱚ ᱵᱟᱦᱟᱞᱤᱭᱮᱱᱟ, ᱤᱱᱟᱹ ᱛᱮᱦᱚᱸ ᱱᱟᱥᱮᱱᱟᱜ ᱠᱟᱹᱣᱰᱤ ᱟᱹᱨᱤ ᱥᱮᱫ ᱛᱚ ᱱᱟᱥᱮᱱᱟᱜ ᱵᱚᱱ ᱩᱛᱱᱟᱹᱣ ᱮᱱ ᱜᱮᱭᱟ᱾ ᱴᱷᱤᱠ᱾ ᱦᱟᱸᱥᱫᱟ ᱜᱚᱢᱠᱮ, ᱫᱤᱥᱚᱢ ᱯᱷᱩᱨᱜᱟᱹᱞᱮᱱ ᱛᱟᱭᱱᱚᱢ ᱠᱷᱚᱱ ᱟᱵᱚᱣᱟᱜ ᱟᱹᱭᱤᱱ ᱥᱚᱵᱷᱟ ᱫᱟᱨᱟᱭ ᱛᱮ ᱟᱹᱰᱤ ᱟᱭᱢᱟ ᱞᱮᱠᱟᱱᱟᱜ ᱟᱹᱱ ᱠᱚ ᱮᱦᱚᱵ ᱮᱱᱟ᱾ ᱚᱱᱟ ᱟᱹᱭᱤᱱ ᱠᱚ ᱫᱤᱥᱚᱢ ᱦᱚᱲ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱞᱟᱹᱜᱩᱭᱮᱱᱟ᱾ ᱚᱱᱠᱟᱱᱟᱜ ᱠᱤᱪᱷᱩ ᱟᱹᱱ ᱠᱚᱨᱮᱱᱟᱜ ᱠᱟᱛᱷᱟ ᱞᱟᱹᱭ ᱢᱮ, ᱡᱟᱦᱟᱸ ᱟᱹᱱ ᱠᱚᱛᱮ ᱠᱟᱹᱣᱰᱤ ᱟᱹᱨᱤ ᱥᱮᱫ ᱛᱮ ᱱᱟᱥᱮᱱᱟᱜ ᱨᱮᱦᱚᱸ ᱯᱚᱲᱦᱚ ᱵᱚᱱ ᱧᱟᱢ ᱟᱠᱟᱫ ᱜᱮᱭᱟ, ᱚᱱᱠᱟᱱᱟᱜ ᱟᱹᱱ ᱠᱚ᱾ ᱟᱪᱪᱷᱟ, ᱦᱳᱭ, ᱱᱟᱥᱮᱱᱟᱜ ᱛᱟᱭᱚᱢᱚᱜ ᱟᱹᱧ, ᱢᱟᱱᱮ ᱟᱵᱚ ᱡᱚᱠᱷᱚᱱ 1950 ᱥᱟᱞ ᱨᱮᱱᱟᱜ 26 ᱡᱟᱱᱩᱣᱟᱨᱤ ᱥᱚᱝᱵᱤᱫᱷᱟᱱ ᱡᱚᱠᱷᱚᱱ ᱪᱟᱹᱞᱩᱭᱮᱱ ᱛᱟᱵᱚᱱᱟ, ᱟᱫᱚ ᱚᱱᱟ ᱥᱚᱝᱵᱤᱫᱷᱟᱱ ᱪᱟᱹᱞᱩ ᱠᱟᱛᱮ ᱜᱮ ᱥᱟᱱᱛᱟᱲ ᱫᱚ ᱱᱟᱜ ᱠᱷᱟᱡ ᱟᱨᱴᱤᱠᱮᱞ 342 ᱞᱮᱠᱟᱛᱮ ᱥᱤᱰᱩᱞ ᱴᱨᱟᱭᱤᱵᱽ ᱨᱮ ᱟᱵᱚ ᱠᱚ ᱫᱚᱦᱚ ᱠᱮᱫ ᱵᱚᱱᱟ, ᱡᱟᱦᱟᱸᱭ ᱫᱚ ᱵᱷᱟᱨᱚᱛ ᱫᱤᱥᱚᱢ ᱨᱮᱱ ᱢᱟᱨᱮ ᱢᱟᱹᱱᱢᱤ ᱠᱚ ᱨᱮᱸᱜᱮᱡ ᱟᱹᱫᱤᱵᱟᱹᱥᱤ ᱞᱮᱠᱟᱛᱮ ᱢᱤᱫᱴᱟᱝ ᱵᱟᱠᱷᱨᱟ ᱠᱚ ᱧᱟᱢᱟ᱾ ᱮᱵᱚᱝ ᱵᱟᱠᱷᱨᱟ ᱧᱟᱢ ᱫᱚ ᱥᱩᱫᱷᱩ ᱪᱟᱹᱠᱨᱤ ᱢᱚᱛᱚ ᱨᱮᱫᱚ ᱵᱟᱝ, ᱥᱟᱶᱛᱮ ᱚᱞᱚᱜ ᱯᱟᱲᱦᱟᱣ ᱨᱮᱦᱚᱸ᱾ ᱚᱱᱟᱛᱮ ᱟᱨᱴᱤᱠᱮᱞ 335 ᱞᱮᱠᱟᱛᱮ ᱟᱵᱚ ᱚᱞᱚᱜ ᱯᱟᱲᱦᱟᱣ ᱨᱮᱦᱚᱸ ᱱᱟᱜ ᱠᱷᱟᱡ ᱥᱩᱡᱳᱜᱽ ᱵᱚᱱ ᱧᱟᱢ ᱠᱮᱫᱟ, ᱥᱴᱟᱭᱯᱮᱱᱰ ᱵᱚᱱ ᱧᱟᱢᱟ, ᱯᱷᱨᱤ ᱦᱳᱥᱴᱮᱞ ᱠᱚᱨᱮ ᱵᱚᱱ ᱧᱟᱢᱟ, ᱦᱚᱸᱜᱼᱚ ᱱᱚᱣᱟ ᱠᱚᱨᱮᱱᱟᱜ ᱵᱮᱵᱚᱥᱛᱷᱟᱭᱮᱱᱟ, ᱡᱟᱛᱮ ᱞᱟᱛᱟᱨ ᱜᱟᱛᱟᱠ ᱢᱟᱹᱱᱢᱤ ᱮᱴᱟᱜ ᱮᱴᱟᱜ ᱢᱟᱹᱱᱢᱤ ᱥᱟᱶ ᱥᱚᱢᱟᱱ ᱛᱮᱠᱚ ᱨᱟᱠᱟᱵ ᱟᱹᱜᱩ ᱫᱟᱲᱮᱭᱟᱠᱚ ᱢᱟ᱾ ᱱᱚᱣᱟ ᱜᱮ ᱟᱢᱵᱮᱫᱠᱚᱨ ᱥᱟᱦᱮᱵᱟᱜ ᱠᱤᱱᱛᱩ ᱪᱮᱥᱴᱟ ᱛᱟᱦᱮᱸ ᱠᱟᱱᱟ᱾ ᱚᱱᱟᱨᱮ ᱚᱸᱰᱮ ᱡᱷᱚᱛᱚ ᱦᱚᱲᱟᱜ ᱥᱚᱢᱟᱱ ᱚᱫᱷᱤᱠᱟᱨ, ᱥᱟᱢᱟᱡᱤᱠ ᱚᱫᱷᱤᱠᱟᱨ, ᱚᱨᱛᱷᱚᱱᱳᱭᱛᱤᱠ ᱚᱫᱷᱤᱠᱟᱨ, ᱥᱟᱝᱥᱠᱨᱤᱛᱤᱠ ᱚᱫᱷᱤᱠᱟᱨ, ᱱᱚᱜᱼᱚ ᱱᱚᱝᱠᱟᱱᱟᱜ ᱚᱫᱷᱤᱠᱟᱨ ᱚᱱᱟ ᱥᱚᱝᱵᱤᱫᱷᱟᱱᱮ ᱮᱢᱟᱫ ᱵᱚᱱᱟ᱾ ᱟᱨ ᱵᱷᱟᱨᱚᱛ ᱫᱤᱥᱚᱢ ᱫᱚ ᱢᱤᱫᱴᱟᱝ ᱰᱩᱭᱮᱞ ᱚᱨᱛᱷᱚᱱᱤᱛᱤ ᱥᱟᱵ ᱠᱮᱫᱟ, ᱥᱚᱢᱟᱡᱽᱛᱟᱱᱛᱨᱤᱠ ᱮᱵᱚᱝ ᱫᱷᱚᱱᱚᱛᱟᱱᱛᱨᱤᱠ, ᱡᱟᱦᱟᱸ ᱢᱤᱠᱥᱰ ᱤᱠᱳᱱᱚᱢᱤ ᱠᱚ ᱞᱟᱹᱭ ᱮᱫᱟ᱾ ᱚᱱᱟ ᱠᱷᱟᱹᱛᱤᱨ ᱛᱮ ᱦᱮᱵᱤ ᱤᱱᱰᱟᱥᱴᱨᱤᱭᱟᱞᱟᱭᱡᱮᱥᱚᱱ ᱨᱮᱱᱟᱜ ᱦᱚᱸ ᱫᱚᱨᱠᱟᱨ ᱛᱟᱦᱮᱸ ᱠᱟᱱᱟ, ᱚᱱᱟ ᱫᱚ ᱜᱚᱵᱷᱢᱮᱱᱴ ᱮ ᱠᱚᱨᱟᱣ ᱮᱫᱟ᱾ ᱚᱸᱰᱮ ᱡᱟᱦᱟᱸ ᱡᱚᱵ ᱠᱨᱤᱭᱮᱴᱚᱜ ᱠᱟᱱᱟ, ᱚᱸᱰᱮ ᱠᱤᱱᱛᱩ ᱟᱵᱚ ᱥᱮᱱᱴᱨᱟᱞ ᱜᱚᱵᱷᱢᱮᱱᱴᱟᱜ ᱦᱤᱥᱟᱹᱵ ᱛᱮᱫᱚ ᱟᱵᱚᱣᱟᱜ ᱯᱚᱯᱩᱞᱮᱥᱚᱱ ᱨᱮᱥᱤᱭᱳ ᱞᱮᱠᱟᱛᱮ 7.5% ᱮᱥᱴᱤ ᱠᱚᱵᱚᱱ ᱧᱟᱢ ᱠᱮᱫᱟ, ᱮᱵᱚᱝ ᱮᱥᱴᱤ ᱠᱚ ᱢᱚᱫᱽᱫᱷᱮ ᱨᱮ ᱥᱟᱱᱛᱟᱲ ᱡᱮᱦᱮᱛᱩ ᱠᱟᱹᱡ ᱵᱚᱱ ᱥᱟᱸᱜᱮ ᱜᱮᱭᱟ, ᱟᱵᱚ ᱦᱚᱸ ᱵᱷᱟᱜᱮ ᱥᱚᱝᱠᱷᱟ ᱛᱮ ᱚᱸᱰᱮ ᱵᱚᱱ ᱧᱟᱢ ᱠᱮᱫᱟ᱾ ᱨᱤᱡᱟᱨᱵᱷᱮᱥᱚᱱ ᱯᱚᱞᱤᱥᱤ ᱠᱚ ᱥᱟᱶ ᱥᱟᱶᱛᱮ ᱟᱨ ᱡᱟᱦᱟᱸ ᱠᱚ ᱜᱚᱵᱷᱢᱮᱱᱴ ᱟᱜ ᱡᱟᱦᱟᱸ ᱟᱹᱱ ᱠᱚ ᱫᱟᱨᱟᱭ ᱛᱮ ᱟᱵᱚ ᱠᱟᱹᱣᱰᱤ ᱥᱮᱫ ᱛᱮᱦᱚᱸ ᱞᱟᱵᱷ ᱵᱚᱱ ᱧᱟᱢ ᱠᱮᱫ ᱫᱚ, ᱦᱳᱭ, ᱚᱱᱟ ᱟᱹᱱ ᱠᱚ ᱟᱪᱪᱷᱟ, ᱚᱱᱟ ᱦᱚᱸᱧ ᱞᱟᱹᱭᱮᱫ ᱛᱟᱵᱚᱱᱟ᱾ 1969 ᱥᱟᱞ ᱨᱮ ᱵᱮᱝᱠ ᱱᱮᱥᱱᱟᱞᱟᱭᱡᱮᱥᱚᱱ ᱦᱩᱭ ᱠᱟᱛᱮ ᱵᱮᱝᱠ ᱢᱟᱫᱽᱫᱷᱚᱢ ᱛᱮᱦᱚᱸ ᱟᱵᱚ ᱟᱹᱫᱤᱵᱟᱹᱥᱤ ᱠᱚ, ᱥᱟᱱᱛᱟᱲ ᱠᱚᱦᱚᱸ ᱡᱟᱛᱮ ᱞᱳᱱ ᱠᱚ ᱧᱟᱢ ᱢᱟ, ᱵᱮᱠᱟᱨ ᱜᱤᱫᱽᱨᱟᱹ ᱠᱚ ᱡᱟᱦᱟᱸ ᱥᱚᱱᱤᱨᱵᱷᱚᱨ ᱨᱮᱱᱟᱜ ᱚᱱᱟ ᱠᱚ ᱠᱚᱨᱟᱣ ᱠᱮᱫᱟ᱾ ᱥᱟᱶᱛᱮ ᱡᱟᱦᱟᱸ ᱟᱹᱱ ᱟᱹᱨᱤ ᱜᱚᱵᱷᱢᱮᱱᱴ ᱮ ᱛᱮᱭᱟᱨᱟᱫ ᱵᱚᱱᱟ, ᱡᱮᱢᱚᱱ ᱥᱤᱠᱷᱱᱟᱹᱛ ᱨᱮᱱᱟᱜ ᱢᱤᱫᱴᱟᱝ ᱨᱟᱭᱤᱴ ᱴᱩ ᱮᱰᱩᱠᱮᱥᱚᱱ ᱮᱠᱴ ᱦᱮᱡ ᱟᱠᱟᱱᱟ, ᱛᱟᱯᱚᱨᱮ ᱯᱷᱚᱨᱮᱥᱴ ᱨᱟᱭᱤᱴ ᱮᱠᱴ ᱦᱮᱡ ᱟᱠᱟᱱᱟ᱾ ᱚᱱᱠᱟᱜᱮ ᱟᱵᱚ ᱪᱷᱳᱴᱳᱱᱟᱜᱽᱯᱩᱨ ᱴᱮᱱᱟᱱᱥᱤ ᱮᱠᱴ ᱡᱟᱦᱟᱸ ᱵᱨᱤᱴᱤᱥ ᱯᱤᱨᱤᱭᱚᱰ ᱨᱮ ᱛᱟᱦᱮᱸ ᱠᱟᱱᱟ, ᱟᱹᱫᱤᱵᱟᱹᱥᱤ ᱠᱚᱣᱟᱜ ᱦᱟᱥᱟ ᱱᱚᱱ ᱟᱹᱫᱤᱵᱟᱹᱥᱤ ᱟᱞᱚ ᱠᱚ ᱦᱟᱛᱟᱣ ᱫᱟᱲᱮᱭᱟᱜ ᱢᱟ, ᱚᱱᱟ ᱦᱚᱸ ᱛᱟᱦᱮᱸᱭᱮᱱᱟ᱾ ᱟᱨ ᱚᱱᱟ ᱪᱷᱳᱴᱳᱱᱟᱜᱽᱯᱩᱨ ᱴᱮᱱᱟᱱᱥᱤ ᱮᱠᱴ ᱥᱟᱶ ᱥᱟᱶᱛᱮ ᱥᱟᱱᱛᱟᱞ ᱯᱚᱨᱜᱚᱱᱟ ᱴᱮᱱᱟᱱᱥᱤ ᱮᱠᱴ ᱠᱚᱦᱚᱸ ᱚᱸᱰᱮ ᱛᱟᱦᱮᱸᱭᱮᱱᱟ᱾ ᱥᱟᱶᱛᱮ ᱟᱵᱚ SC ST Prevention of Atrocity Act, ᱱᱚᱣᱟ ᱠᱚᱠᱚ ᱟᱹᱜᱩ ᱠᱮᱫᱟ᱾ ᱟᱵᱚᱣᱟᱜ ᱚᱨᱛᱷᱚᱱᱳᱭᱛᱤᱠ ᱵᱷᱟᱵᱮ ᱟᱵᱚ ᱡᱟᱛᱮ ᱠᱳᱱᱳ ᱨᱚᱠᱚᱢ ᱟᱞᱚ ᱠᱚ ᱚᱛᱟ ᱫᱟᱲᱮᱭᱟᱵᱚᱱ ᱢᱟ, ᱟᱵᱚᱣᱟᱜ ᱰᱮᱵᱷᱞᱚᱯᱢᱮᱱᱴ ᱟᱞᱚ ᱟᱴᱚᱠ᱾ ᱱᱚᱰᱮ ᱯᱚᱪᱷᱤᱢ ᱵᱟᱝᱞᱟ ᱨᱮᱫᱚ ᱯᱨᱚᱛᱷᱚᱢ ᱨᱟᱡᱽᱡᱚ ᱠᱟᱱᱟ ᱵᱷᱟᱨᱚᱛ ᱫᱤᱥᱚᱢ ᱨᱮ, ᱡᱟᱦᱟᱸ 77 ᱯᱚᱨᱚᱵᱚᱨᱛᱤ ᱠᱟᱞᱮ ᱡᱟᱦᱟᱸ ᱱᱚᱰᱮ ᱥᱚᱨᱠᱟᱨᱮ ᱦᱮᱡ ᱞᱮᱱᱟ, ᱩᱱᱠᱩ ᱯᱨᱚᱛᱷᱚᱢ ᱜᱮ ᱞᱮᱱᱰ ᱨᱤᱯᱷᱚᱨᱢ ᱮᱠᱴ ᱠᱚ ᱪᱟᱹᱞᱩ ᱞᱟᱜᱼᱟ᱾ ᱵᱷᱩᱢᱤ ᱥᱩᱫᱷᱟᱹᱨ ᱟᱹᱱ᱾ ᱦᱮᱸ, ᱮᱵᱚᱝ ᱩᱱ ᱨᱮᱜᱮ ᱞᱮᱱᱰ ᱥᱤᱞᱤᱝ ᱢᱤᱫᱴᱟᱝ ᱠᱚ ᱮᱦᱚᱵ ᱠᱮᱫᱟ, ᱡᱟᱦᱟᱸ ᱮᱴᱟᱜ ᱮᱴᱟᱜ ᱨᱟᱡᱽᱡᱚ ᱠᱚᱨᱮ ᱵᱷᱟᱨᱚᱛ ᱫᱤᱥᱚᱢ ᱨᱮ ᱮᱠᱷᱚᱱᱳ ᱱᱤᱡᱮᱨ ᱧᱩᱛᱩᱢ ᱛᱮ ᱥᱮ ᱵᱮᱱᱟᱢ ᱛᱮ ᱟᱹᱰᱤ ᱥᱟᱭ ᱥᱟᱭ ᱵᱤᱜᱷᱟᱹ ᱦᱟᱥᱟ ᱠᱚ ᱫᱚᱦᱚ ᱠᱟᱣᱱᱟ ᱠᱤᱥᱟᱹᱬ ᱦᱚᱲ, ᱠᱤᱱᱛᱩ ᱟᱵᱚ ᱯᱚᱪᱷᱤᱢ ᱵᱟᱝᱞᱟ ᱨᱮᱫᱚ ᱚᱱᱟ ᱞᱮᱱᱰ ᱨᱤᱯᱷᱚᱨᱢ ᱮᱠᱴ ᱮᱦᱚᱵ ᱠᱟᱛᱮ ᱚᱱᱟ ᱚᱯᱟᱨᱮᱥᱚᱱ ᱵᱚᱨᱜᱟ ᱮᱵᱚᱝ ᱱᱚᱣᱟ ᱠᱚ ᱞᱟᱹᱭ ᱡᱟᱦᱟᱸᱭᱟᱜ ᱱᱟᱦᱮᱞ ᱩᱱᱤᱭᱟᱜ ᱠᱟᱱᱟ ᱠᱷᱮᱛ, ᱱᱚᱜᱼᱚ ᱱᱚᱣᱟ ᱟᱭᱤᱱ ᱢᱤᱫᱴᱟᱝ ᱨᱟᱠᱟᱵ ᱞᱮᱱᱟ᱾ ᱟᱨ ᱡᱟᱦᱟᱸᱭᱮ ᱠᱟᱹᱢᱤᱭᱟ, ᱡᱟᱦᱟᱸᱭᱟᱜ ᱫᱟᱛᱨᱚᱢ ᱩᱱᱤᱭᱟᱜ ᱦᱩᱲᱩ, ᱡᱟᱦᱟᱸᱭᱟᱜ ᱱᱟᱦᱮᱞ ᱩᱱᱤᱭᱟᱜ ᱠᱷᱮᱛ, ᱱᱚᱣᱟ ᱫᱚ ᱥᱩᱫᱷᱩ ᱢᱤᱫᱴᱟᱝ ᱨᱟᱡᱽᱱᱳᱭᱛᱤᱠ ᱥᱞᱳᱜᱟᱱ ᱫᱚ ᱵᱟᱝ ᱛᱟᱦᱮᱸ ᱠᱟᱱᱟ᱾ ᱱᱚᱣᱟ ᱫᱚ ᱨᱮᱸᱜᱮᱡ ᱚᱨᱮᱡ ᱦᱚᱲ ᱟᱠᱚᱣᱟᱜ ᱵᱟᱧᱪᱟᱜ ᱨᱮᱱᱟᱜ ᱟᱹᱭᱫᱟᱹᱨ ᱨᱮᱱᱟᱜ ᱢᱤᱫᱴᱟᱝ ᱥᱤᱠᱨᱤᱛᱤ, ᱡᱟᱦᱟᱸ ᱨᱮ ᱟᱵᱚ ᱥᱟᱱᱛᱟᱲ ᱜᱮ ᱵᱮᱥᱤ ᱢᱟᱛᱨᱟ ᱵᱚᱱ ᱛᱟᱦᱮᱸ ᱠᱟᱱᱟ᱾ ᱠᱟᱨᱚᱱ ᱳᱭᱮᱥᱴ ᱵᱮᱝᱜᱚᱞ ᱨᱮᱫᱚ ᱟᱵᱚ ᱢᱳᱨ ᱫᱮᱱ 60% ᱠᱟᱱᱟ ᱵᱚᱱ ᱠᱤᱱᱛᱩ ᱥᱟᱱᱛᱟᱲ ᱟᱹᱫᱤᱵᱟᱹᱥᱤ ᱵᱷᱤᱛᱨᱤ ᱨᱮ᱾ ᱥᱚᱨᱠᱟᱨᱤ ᱨᱤᱯᱳᱨᱴ ᱜᱮ ᱞᱟᱹᱭᱫᱟ 53% ᱞᱮᱠᱟ ᱠᱟᱱᱟ ᱵᱚᱱ ᱥᱟᱱᱛᱟᱲ ᱮᱢᱚᱝ ᱫᱟ ᱥᱤᱰᱩᱞ ᱴᱨᱟᱭᱤᱵᱥ᱾ ᱟᱫᱚ ᱦᱚᱸᱜᱼᱚ ᱱᱚᱣᱟ ᱥᱟᱱᱛᱟᱲ ᱚᱨᱛᱷᱚᱱᱤᱛᱤ ᱨᱮ ᱠᱤᱱᱛᱩ ᱫᱟᱨᱩᱱ ᱵᱷᱟᱵᱛᱮ ᱠᱟᱹᱢᱤ ᱮᱢ ᱞᱮᱫᱟ᱾ ᱮᱵᱚᱝ ᱩᱱ ᱥᱚᱢᱚᱭ ᱱᱚᱝᱠᱟ ᱞᱟᱜᱼᱟ ᱠᱚ, ᱰᱮᱞᱤ ᱳᱭᱮᱡᱽ ᱵᱟᱲᱦᱟᱣ ᱨᱮᱱᱟᱜ ᱦᱚᱸ ᱢᱤᱫᱴᱟᱝ ᱟᱱᱫᱳᱞᱚᱱ ᱛᱟᱦᱮᱸ ᱠᱟᱱᱟ᱾ ᱡᱟᱦᱟᱸ ᱢᱚᱡᱩᱨᱤ, ᱫᱤᱱᱟᱹᱢ ᱫᱤᱱ ᱨᱮᱱᱟᱜ ᱫᱤᱱᱟᱹᱢ ᱢᱚᱡᱩᱨᱤ ᱵᱟᱹᱲᱛᱤ ᱩᱱ ᱥᱚᱢᱚᱭ ᱠᱚᱸᱭᱮ ᱜᱟᱛᱟᱠ ᱡᱟᱦᱟᱸ ᱨᱟᱡᱽᱱᱳᱭᱛᱤᱠ ᱫᱚᱞ ᱥᱟᱫᱷᱟᱨᱚᱱ ᱢᱟᱹᱱᱢᱤ ᱠᱚ ᱱᱚᱣᱟ ᱥᱮᱫ ᱮ ᱟᱹᱭᱩᱨ ᱞᱮᱫ ᱠᱚᱣᱟ᱾ ᱮᱵᱚᱝ ᱟᱵᱚ ᱥᱟᱱᱛᱟᱲ ᱠᱚᱦᱚᱸ ᱩᱱ ᱥᱚᱢᱚᱭ ᱡᱟᱦᱟᱸ ᱟᱹᱭᱩᱨᱤᱭᱟᱹ ᱠᱚ ᱛᱟᱦᱮᱸ ᱠᱟᱱ ᱛᱟᱵᱚᱱᱟ, ᱦᱚᱸᱜᱼᱚ ᱱᱚᱣᱟ ᱰᱟᱦᱟᱨ ᱛᱮᱠᱚ ᱟᱹᱭᱩᱨᱮᱫ ᱠᱚ ᱛᱟᱵᱚᱱ ᱛᱟᱦᱮᱸᱫ, ᱡᱟᱛᱮ ᱟᱵᱚ ᱠᱟᱹᱣᱰᱤ ᱫᱟᱲᱮ ᱵᱚᱱ ᱧᱟᱢ ᱫᱟᱲᱮᱭᱟᱜ ᱢᱟ᱾ ᱚᱱᱟ ᱠᱟᱨᱚᱱ ᱛᱮᱜᱮ ᱟᱵᱚ ᱫᱚ ᱵᱤᱨ ᱵᱩᱨᱩ ᱨᱮᱱᱟᱜ ᱡᱟᱦᱟᱸ ᱚᱨᱡᱚ ᱠᱚᱦᱚᱸ ᱡᱟᱛᱮ ᱢᱟᱨᱠᱮᱴᱤᱝ ᱫᱟᱲᱮᱭᱟᱜ ᱵᱚᱱ ᱢᱟ, ᱚᱱᱟ ᱞᱟᱹᱜᱤᱫ ᱛᱮ ᱞᱮᱢᱯᱥ ᱞᱮᱠᱟᱱᱟᱜ ᱚᱨᱜᱟᱱᱟᱭᱡᱮᱥᱚᱱ ᱠᱚ ᱮᱦᱚᱵ ᱞᱮᱫ ᱛᱟᱵᱚᱱᱟ᱾ ᱮᱱᱠᱷᱟᱱ ᱧᱮᱞ ᱜᱟᱱᱚᱜ ᱠᱟᱱᱟ ᱡᱮ ᱱᱚᱜᱼᱚ ᱱᱚᱝᱠᱟᱱᱟᱜ ᱟᱹᱱ ᱟᱹᱨᱤ ᱠᱚ ᱞᱟᱹᱜᱩᱭᱮᱱ ᱠᱷᱟᱹᱛᱤᱨ ᱛᱮ ᱵᱤᱨ ᱵᱩᱨᱩ ᱪᱮᱛᱟᱱ ᱟᱵᱚᱣᱟᱜ ᱡᱟᱦᱟᱸ ᱟᱹᱭᱫᱟᱹᱨ ᱟᱨ ᱵᱟᱝ ᱡᱚᱢᱤ ᱪᱮᱛᱟᱱ ᱟᱵᱚᱣᱟᱜ ᱡᱟᱦᱟᱸ ᱦᱚᱠ ᱟᱨ ᱠᱩᱲᱟᱹᱭ ᱞᱟᱹᱜᱤᱫ ᱛᱮ ᱟᱵᱚᱣᱟᱜ ᱡᱟᱦᱟᱸ ᱱᱟᱡᱽᱡᱚ ᱦᱚᱠ, ᱱᱤᱭᱟᱹ ᱠᱚ ᱵᱟᱹᱭ ᱵᱟᱹᱭᱛᱮ ᱨᱩᱠᱷᱤᱭᱟᱹ ᱤᱫᱤ ᱨᱮᱱᱟᱜ ᱵᱚᱱᱫᱮᱡ ᱦᱩᱭᱮᱱ ᱛᱮ ᱟᱵᱚ ᱦᱚᱸ ᱠᱟᱹᱣᱰᱤ ᱟᱹᱨᱤ ᱥᱮᱫ ᱛᱮᱫᱚ ᱢᱤᱫᱴᱮᱱ ᱢᱚᱡᱽ ᱧᱚᱜ ᱡᱟᱭᱜᱟ ᱨᱮ ᱛᱤᱸᱜᱩ ᱨᱮᱱᱟᱜ ᱫᱟᱣ ᱵᱚᱱ ᱧᱟᱢ ᱠᱮᱫᱟ᱾ ᱟᱨ ᱛᱤᱦᱤᱧ ᱫᱚᱵᱚᱱ ᱜᱟᱞᱢᱟᱨᱟᱣ ᱠᱮᱫᱟ ᱠᱟᱹᱣᱰᱤ ᱟᱹᱨᱤ ᱥᱮᱫ ᱛᱮ ᱟᱵᱚ ᱦᱚᱲ ᱦᱚᱯᱚᱱ ᱠᱚᱣᱟᱜ ᱦᱚᱵᱤᱜᱚᱛ᱾ ᱟᱥᱚᱠᱟᱭᱛᱮ ᱛᱤᱦᱤᱧ ᱫᱚ ᱯᱷᱩᱨᱜᱟᱹᱞ ᱛᱟᱭᱚᱢ ᱟᱨ ᱯᱷᱩᱨᱜᱟᱹᱞ ᱢᱟᱲᱟᱝ ᱡᱟᱦᱟᱸ ᱦᱚᱵᱤᱜᱚᱛ ᱛᱟᱦᱮᱸ ᱠᱟᱱ, ᱡᱟᱦᱟᱸ ᱵᱚᱱᱚᱫᱚᱞ ᱠᱚ ᱦᱮᱡ ᱮᱱ, ᱤᱱᱟᱹ ᱠᱚ ᱵᱟᱵᱚᱫ ᱛᱮᱵᱚᱱ ᱜᱟᱞᱢᱟᱨᱟᱣ ᱠᱮᱫᱟ᱾ ᱫᱚᱥᱟᱨ ᱦᱤᱸᱥ ᱨᱮ ᱟᱵᱮᱱ ᱥᱟᱞᱟᱜ ᱟᱨᱦᱚᱸ ᱫᱚᱦᱲᱟ ᱛᱮ ᱧᱟᱯᱟᱢ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱡᱚᱦᱟᱨ ᱜᱮ᱾ ᱠᱟᱹᱣᱰᱤ ᱟᱹᱨᱤ ᱥᱮᱫ ᱛᱮ ᱥᱟᱱᱛᱟᱲ ᱠᱚᱣᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱰᱚᱠᱴᱚᱨ ᱥᱩᱵᱳᱫᱷ ᱦᱟᱸᱥᱫᱟ, ᱥᱩᱠᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾